ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱱᱤᱛᱚᱜ ᱫᱚ ᱮᱛᱚᱦᱚᱵᱚᱜ ᱠᱟᱱᱟ ᱜᱟᱭᱟᱱ᱾ ᱛᱮᱦᱮᱧ ᱫᱚ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱛᱮᱦᱮᱧᱟᱜ ᱜᱟᱭᱟᱱ ᱱᱮᱦᱚᱨ, ᱚᱞ ᱟᱠᱟᱫᱟᱭ ᱠᱷᱮᱨᱣᱟᱞ ᱥᱚᱨᱮᱱ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱱᱮᱦᱚᱨ᱾ ᱥᱤᱢ ᱠᱚ ᱨᱟᱜ ᱠᱮᱫᱟ᱾ ᱦᱟᱯᱮ, ᱢᱤᱨᱩ ᱢᱟᱹᱭ ᱫᱚᱧ ᱦᱚᱦᱚ ᱵᱮᱨᱮᱫ ᱞᱮᱜᱮ᱾ ᱵᱤᱱᱤᱰ ᱥᱩᱨ ᱦᱤᱡᱩᱜ ᱠᱟᱱ ᱛᱟᱭᱟ, ᱯᱟᱲᱦᱟᱜ ᱟᱭ᱾ ᱢᱤᱨᱩ ᱢᱟᱹᱭ, ᱢᱤᱨᱩ ᱢᱟᱹᱭ, ᱢᱟ ᱵᱮᱨᱮᱫ ᱠᱟᱛᱮ ᱯᱟᱲᱦᱟᱜ ᱫᱩᱲᱩᱵ ᱢᱮ᱾ ᱦᱳᱭ ᱵᱟᱵᱟ, ᱵᱮᱨᱮᱫ ᱠᱟᱹᱱᱟᱹᱧ᱾ ᱦᱮᱸ, ᱢᱟ ᱞᱚᱜᱚᱱ, ᱢᱟ ᱟᱵ ᱦᱩᱛᱩᱢᱚᱜ ᱢᱮ, ᱰᱤᱵᱟᱹ ᱫᱚᱧ ᱡᱳᱞᱟᱢ ᱠᱟᱱᱟ᱾ ᱦᱳᱭ ᱵᱟᱵᱟ᱾ ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ ᱠᱟᱛᱷᱟ ᱵᱤᱴᱤ? ᱤᱧᱟᱜ ᱚᱞᱚᱜ ᱥᱮᱬᱟ ᱤᱫᱤ ᱠᱟᱛᱮ ᱟᱢᱟᱜ ᱩᱱᱟᱹᱜ ᱵᱷᱟᱹᱵᱤᱛ ᱫᱚ ᱪᱮᱫᱟᱜ? ᱱᱚᱣᱟ ᱠᱟᱛᱷᱟ? ᱚᱠᱚᱭ ᱟᱯᱟᱛ ᱜᱤᱫᱽᱨᱟᱹᱣᱟᱜ ᱚᱞᱚᱜ ᱞᱟᱹᱜᱤᱫ ᱫᱚ ᱵᱟᱭ ᱵᱷᱟᱹᱵᱤᱛᱚᱜᱼᱟ ᱢᱟᱹᱭ? ᱠᱚᱲᱟ ᱜᱤᱫᱽᱨᱟᱹ ᱠᱷᱟᱱ ᱡᱚᱛᱷᱟᱛ ᱜᱮᱭᱟ, ᱢᱮᱱᱠᱷᱟᱱ ᱠᱩᱲᱤ ᱜᱤᱫᱽᱨᱟᱹ ᱢᱟ ᱦᱚᱲ ᱚᱲᱟᱜ ᱞᱟᱹᱜᱤᱫ᱾ ᱮᱱᱛᱮ ᱨᱮᱦᱚᱸ ᱟᱢᱟᱜ ᱩᱱᱟᱹᱜ ᱵᱷᱟᱵᱽᱱᱟ᱾ ᱢᱤᱨᱩ ᱵᱤᱴᱤ, ᱦᱚᱲ ᱫᱚ ᱠᱚᱲᱟ ᱜᱤᱫᱽᱨᱟᱹ ᱠᱩᱲᱤ ᱜᱤᱫᱽᱨᱟᱹ ᱵᱷᱮᱜᱟᱨ ᱢᱮᱫ ᱛᱮᱠᱚ ᱧᱮᱞ ᱠᱚᱣᱟ, ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱠᱩᱲᱤ ᱜᱤᱫᱽᱨᱟᱹ ᱦᱚᱸ ᱥᱟᱱᱟᱢ ᱥᱮᱫ ᱛᱮ ᱥᱟᱱᱟᱢ ᱞᱮᱠᱟᱱᱟᱜ ᱟᱹᱭᱫᱟᱹᱨ ᱧᱟᱢ ᱨᱮᱱᱟᱜ ᱦᱚᱠ ᱢᱮᱱᱟᱜ ᱛᱟᱠᱚᱣᱟ᱾ ᱤᱱᱟᱹᱛᱮ ᱤᱧ ᱴᱷᱮᱱ ᱫᱚ ᱵᱷᱮᱜᱟᱨ ᱦᱟᱹᱴᱤᱧ ᱵᱟᱹᱱᱩᱜ᱾ ᱚᱱᱟ ᱵᱮᱜᱚᱨ᱾ ᱚᱱᱟ ᱵᱮᱜᱚᱨ ᱫᱚ ᱪᱮᱫ ᱵᱟᱵᱟ? ᱵᱤᱴᱤ, ᱟᱢ ᱛᱚ ᱤᱧ ᱴᱷᱮᱱ ᱫᱚ ᱠᱚᱲᱟ ᱜᱤᱫᱽᱨᱟᱹ ᱦᱚᱸ ᱠᱟᱱᱟᱢ᱾ ᱤᱱᱟᱹᱛᱮ ᱠᱤᱨᱤᱭᱟᱹᱧ ᱦᱟᱛᱟᱣ ᱟᱠᱟᱫᱟ᱾ ᱡᱟᱦᱟᱸ ᱛᱤᱱᱟᱹᱜ ᱦᱟᱨᱠᱮᱛ ᱦᱩᱭᱩᱜ ᱨᱮᱦᱚᱸ ᱚᱞᱚᱜ ᱫᱚᱧ ᱥᱮᱬᱟ ᱦᱚᱪᱚ ᱢᱮᱜᱮᱭᱟ᱾ ᱵᱟᱵᱟ, ᱟᱢᱟᱜ ᱟᱸᱥ ᱠᱩᱠᱢᱩ ᱫᱚᱧ ᱥᱟᱹᱨᱤ ᱦᱚᱪᱚᱭ ᱜᱮᱭᱟ᱾ ᱵᱟᱲᱟᱭᱟᱹᱧ ᱵᱤᱴᱤ, ᱵᱟᱲᱟᱭᱟᱹᱧ᱾ ᱟᱢ ᱫᱚ ᱮᱴᱟᱜ ᱠᱩᱲᱤ ᱜᱤᱫᱽᱨᱟᱹ ᱞᱮᱠᱟᱱᱤᱡ ᱫᱚᱢ ᱵᱟᱝ ᱠᱟᱱᱟ᱾ ᱨᱤᱠᱟᱹ ᱛᱟᱦᱮᱸ ᱞᱮᱱᱠᱷᱟᱱ ᱚᱠᱟ ᱠᱟᱹᱢᱤ ᱦᱚᱸ ᱵᱟᱝ ᱜᱟᱱᱚᱜᱼᱟ ᱢᱮᱱᱛᱮ ᱫᱚ ᱵᱟᱹᱱᱩᱜᱼᱟ᱾ ᱤᱭᱟᱹ ᱵᱤᱴᱤ, ᱠᱟᱛᱷᱟ ᱜᱤᱧ ᱵᱟᱹᱲᱛᱤ ᱤᱫᱤᱭᱮᱫᱟ᱾ ᱢᱟ, ᱯᱟᱲᱦᱟᱜ ᱫᱩᱲᱩᱵ ᱢᱮ᱾ ᱦᱳᱭ ᱵᱟᱵᱟ, ᱱᱤᱛ ᱜᱤᱧ ᱫᱩᱲᱩᱵ ᱠᱟᱱᱟ᱾ ᱦᱳᱭ, ᱢᱟ᱾ ᱢᱤᱨᱩ! ᱢᱤᱨᱩ! ᱦᱟᱯᱮ ᱛᱤᱸᱜᱩ ᱞᱮᱱ ᱢᱮ᱾ ᱪᱮᱫ ᱚᱱᱠᱟ ᱫᱚ ᱫᱤᱱᱟᱹᱢ ᱥᱠᱩᱞ ᱪᱟᱞᱟᱜ ᱰᱟᱦᱟᱨ ᱨᱮᱫᱚᱢ ᱜᱷᱮᱨᱟᱣ ᱵᱟᱲᱟᱧ ᱠᱟᱱᱟ? ᱵᱩᱡᱽ ᱥᱩᱡᱽ ᱫᱚ ᱵᱟᱹᱱᱩᱜ ᱛᱟᱢᱟ? ᱟᱦᱟᱦᱟ, ᱟᱡ ᱫᱚᱭ ᱨᱟᱹᱜᱤ ᱜᱚᱫᱚᱜᱼᱟ᱾ ᱱᱚᱣᱟ ᱠᱚᱲᱟᱢ ᱪᱤᱨᱟᱹ ᱠᱟᱛᱮᱧ ᱩᱫᱩᱜ ᱟᱢ ᱠᱷᱟᱱ ᱧᱮᱞ ᱠᱮᱭᱟᱢ, ᱚᱸᱰᱮ ᱫᱚ ᱟᱢ ᱜᱮ ᱢᱮᱱᱟᱜ ᱢᱮᱭᱟ᱾ ᱚᱱᱠᱟᱱ ᱠᱟᱛᱷᱟ ᱨᱮᱱᱟᱜ ᱢᱟᱱᱮ ᱫᱚ ᱚᱦᱚᱧ ᱵᱩᱡᱽ ᱠᱮᱭᱟ ᱤᱧ ᱫᱚ᱾ ᱥᱠᱩᱞᱤᱧ ᱪᱟᱞᱟᱜ ᱠᱟᱱᱟ, ᱪᱟᱞᱟᱣ ᱦᱚᱪᱚᱣᱟᱹᱧ ᱢᱮ᱾ ᱦᱟᱯᱮ, ᱦᱟᱯᱮ, ᱚᱠᱟᱢ ᱪᱟᱞᱟᱣ ᱜᱚᱫᱚᱜ ᱠᱟᱱᱟ? ᱱᱚᱣᱟ ᱱᱤᱪᱚᱞ ᱜᱟᱰᱟ ᱫᱷᱟᱨᱮ ᱨᱮᱫᱚ ᱚᱠᱚᱭ ᱦᱚᱸ ᱵᱟᱹᱱᱩᱜ ᱠᱚᱣᱟ᱾ ᱢᱚᱱᱮ ᱞᱮᱠᱷᱟᱱᱤᱧ ᱜᱚᱦᱚᱲ ᱫᱟᱲᱮᱭᱟᱢᱟ, ᱢᱮᱱᱠᱷᱟᱱ ᱵᱟᱝ᱾ ᱪᱮᱫᱟᱜ ᱥᱮ ᱟᱢ ᱫᱚ ᱟᱹᱰᱤᱧ ᱫᱩᱞᱟᱹᱲᱟᱢᱟ᱾ ᱢᱚᱱᱮᱫᱟ, ᱟᱢ ᱫᱚ ᱠᱤᱥᱟᱹᱬ ᱦᱚᱯᱚᱱ ᱠᱟᱱᱟᱢ, ᱤᱧ ᱞᱮᱠᱟᱱ ᱨᱮᱸᱜᱮᱡ᱾ ᱱᱚᱜᱼᱚᱭ ᱛᱚ, ᱱᱚᱜᱼᱚᱭ ᱛᱚ ᱥᱚᱡᱷᱮ ᱰᱟᱦᱟᱨ ᱥᱮᱫ ᱮᱢ ᱛᱟᱲᱟᱢ ᱞᱟᱹᱜᱤᱫᱚᱜ ᱠᱟᱱᱟ᱾ ᱤᱠᱟᱹᱧ ᱢᱮ ᱢᱚᱱᱮᱫᱟ, ᱟᱢ ᱡᱟᱦᱟᱸᱢ ᱢᱚᱱᱮ ᱟᱠᱟᱫᱟ, ᱚᱱᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱵᱟᱝ ᱦᱩᱭ ᱫᱟᱲᱮᱭᱟᱜᱼᱟ? ᱢᱤᱨᱩ, ᱢᱚᱱᱮ ᱞᱮᱠᱷᱟᱱ ᱜᱮ ᱦᱩᱭᱩᱜᱼᱟ᱾ ᱪᱤᱠᱟᱹᱛᱤᱧ ᱵᱩᱡᱷᱟᱹᱣ ᱦᱚᱪᱚ ᱢᱮᱭᱟ ᱛᱤᱱᱟᱹᱜ ᱤᱧ ᱫᱩᱞᱟᱹᱲᱟᱢᱟ? ᱢᱮᱱᱠᱷᱟᱱ ᱤᱧ ᱫᱚ ᱵᱟᱹᱧ ᱫᱩᱞᱟᱹᱲᱟᱢᱟ, ᱪᱮᱫᱟᱜ ᱥᱮ ᱤᱧᱟᱹᱜ ᱡᱚᱥ ᱫᱚ ᱚᱞᱚᱜ ᱥᱮᱬᱟ᱾ ᱚ, ᱱᱤᱛᱚᱜ ᱮᱱᱟᱧ ᱵᱩᱡᱽ ᱠᱮᱫᱟ᱾ ᱤᱱᱟᱹᱛᱮ ᱩᱱᱟᱹᱜ ᱪᱤᱴᱷᱤ ᱵᱷᱮᱡᱟ ᱠᱟᱛᱮ ᱨᱮᱦᱚᱸ ᱛᱮᱞᱟ ᱜᱮ ᱵᱟᱢ ᱮᱢ ᱞᱮᱫᱟ? ᱦᱚᱨ ᱟᱲᱟᱜ ᱢᱮ, ᱵᱤᱞᱚᱢᱚᱜ ᱠᱟᱹᱱᱟᱹᱧ᱾ ᱢᱤᱨᱩ, ᱵᱟᱲᱟᱭ ᱜᱮᱭᱟᱢ ᱤᱧ ᱫᱚ ᱠᱤᱥᱟᱹᱬ ᱦᱚᱯᱚᱱ᱾ ᱦᱚᱸ, ᱱᱚᱣᱟ ᱦᱚᱸᱧ ᱵᱟᱰᱟᱭᱟ, ᱟᱹᱰᱤ ᱠᱤᱪᱷᱩ ᱠᱚᱨᱟᱣ ᱨᱮᱱᱟᱜ ᱫᱟᱲᱮ ᱢᱮᱱᱟᱜ ᱛᱟᱢᱟ᱾ ᱢᱮᱱᱠᱷᱟᱱ ᱢᱚᱱᱮᱫᱟ, ᱢᱤᱫ ᱨᱮᱸᱜᱮᱡ ᱚᱲᱟᱜ ᱨᱤᱱᱤᱡ ᱠᱩᱲᱤ ᱜᱤᱫᱽᱨᱟᱹ ᱚᱞᱚᱜ ᱮ ᱥᱮᱬᱟᱭᱮᱫᱟ, ᱚᱱᱟ ᱨᱮᱫᱚ ᱪᱮᱫᱟᱜ ᱡᱟᱸᱜᱮ ᱫᱟᱨᱟᱢ ᱞᱮᱠᱟ ᱫᱚᱢ ᱛᱤᱸᱜᱩᱱ ᱠᱟᱱᱟ? ᱞᱟᱸᱫᱟ ᱦᱚᱪᱚ ᱠᱤᱫᱤᱧᱟᱢ ᱢᱤᱨᱩ᱾ ᱠᱩᱲᱤ ᱜᱤᱫᱽᱨᱟᱹ ᱚᱞᱚᱜ ᱥᱮᱬᱟ ᱠᱟᱛᱮ ᱪᱮᱫ? ᱥᱮᱭ ᱛᱚ ᱦᱚᱲᱟᱜ ᱪᱩᱞᱦᱟᱹᱢ ᱚᱝᱟ᱾ ᱵᱟᱝ ᱢᱚᱱᱮᱫᱟ, ᱟᱢᱟᱜ ᱱᱚᱝᱠᱟᱱ ᱩᱭᱦᱟᱹᱨ ᱫᱚ ᱵᱟᱝ ᱡᱚᱛᱷᱟᱛᱟ᱾ ᱠᱤᱥᱟᱹᱬ ᱦᱚᱲᱟᱜ ᱫᱚ ᱥᱟᱱᱟᱢ ᱞᱮᱠᱟᱱ ᱩᱭᱦᱟᱹᱨ ᱜᱮ ᱡᱚᱛᱷᱟᱛᱟ᱾ ᱟᱸᱡᱚᱢ ᱢᱮ, ᱠᱷᱟᱲ ᱥᱟᱞᱟᱜ ᱥᱟᱺᱦᱤᱡ ᱤᱧ ᱞᱟᱹᱭᱟᱢ ᱠᱟᱱᱟ, ᱟᱢ ᱠᱷᱟᱹᱛᱤᱨ ᱛᱮ ᱟᱭᱢᱟ ᱫᱤᱱ ᱤᱧ ᱛᱟᱺᱜᱤ ᱛᱟᱲᱟᱜ ᱟᱠᱟᱱᱟ᱾ ᱟᱫᱚ ᱚᱦᱚ ᱠᱤᱭᱟᱹᱧ᱾ ᱵᱚᱜᱮ ᱵᱚᱜᱮ ᱛᱮ ᱛᱤᱥᱤᱧ ᱤᱫᱤ ᱢᱮᱭᱟ, ᱚᱱᱟ ᱜᱮ ᱞᱟᱹᱭ ᱢᱮ᱾ ᱱᱚᱣᱟ ᱫᱚ ᱪᱮᱫ ᱠᱟᱛᱷᱟᱢ ᱞᱟᱹᱭ ᱮᱫᱟ ᱢᱚᱱᱮᱫᱟ? ᱡᱚᱛᱷᱟᱛ ᱜᱤᱧ ᱞᱟᱹᱭ ᱮᱫᱟ᱾ ᱥᱚᱡᱷᱮ ᱠᱟᱹᱴᱩᱵ ᱛᱮ ᱜᱚᱛᱚᱢ ᱵᱟᱝ ᱨᱟᱠᱟᱵ ᱠᱷᱟᱱ, ᱠᱟᱹᱴᱩᱵ ᱫᱚ ᱠᱟᱲᱵᱩᱝ ᱛᱮᱜᱮ ᱦᱩᱭᱩᱜᱼᱟ᱾ ᱟᱨ ᱢᱤᱫᱴᱟᱝ ᱠᱟᱛᱷᱟ, ᱟᱢ ᱫᱩᱧ ᱫᱩᱞᱟᱹᱲᱟᱢᱟ᱾ ᱤᱱᱟᱹᱛᱮ ᱟᱞᱮ ᱚᱲᱟᱜ ᱨᱮ ᱟᱢᱟᱜ ᱚᱠᱟ ᱞᱮᱠᱟᱱ ᱦᱟᱨᱠᱮᱛ ᱦᱚᱸ ᱵᱟᱹᱧ ᱦᱩᱭ ᱦᱚᱪᱚᱣᱟᱜᱼᱟ᱾ ᱛᱮᱦᱮᱧ ᱫᱚ ᱦᱚᱨᱤᱧ ᱟᱲᱟᱜ ᱠᱮᱫᱟ, ᱢᱮᱱᱠᱷᱟᱱ ᱜᱟᱯᱟ ᱫᱚ ᱵᱟᱹᱧ ᱟᱲᱟᱜᱟ᱾ ᱚᱱᱠᱟ ᱵᱷᱟᱵᱽ ᱛᱮᱜᱮ ᱥᱟᱯᱲᱟᱜ ᱢᱮ, ᱪᱟᱞᱟᱜ ᱠᱟᱹᱱᱟᱹᱧ᱾ ᱦᱟᱭ ᱨᱮ ᱪᱟᱸᱫᱚ ᱵᱚᱸᱜᱟ, ᱪᱮᱫᱟᱜ ᱤᱧ ᱥᱟᱢᱟᱝ ᱨᱮ ᱱᱚᱝᱠᱟᱱ ᱟᱱᱟᱴ ᱫᱚᱢ ᱥᱤᱨᱡᱟᱹᱣ ᱠᱮᱫᱟ? ᱱᱤᱛᱚᱜ ᱫᱚ ᱪᱮᱫ ᱤᱧ ᱪᱤᱠᱟᱹᱭᱟ? ᱥᱤᱢ ᱠᱚ ᱨᱟᱜ ᱠᱮᱫᱟ᱾ ᱦᱚᱯᱚᱱ ᱢᱟᱹᱭ, ᱵᱟᱢ ᱯᱟᱲᱦᱟᱜᱼᱟ? ᱵᱤᱴᱤ, ᱢᱤᱨᱩ ᱵᱤᱴᱤ᱾ ᱛᱟᱹᱭ ᱛᱚ, ᱚᱠᱟᱭᱮᱱᱟᱭ ᱱᱩᱭ ᱠᱩᱲᱤ ᱜᱤᱫᱽᱨᱟᱹ? ᱢᱤᱨᱩ ᱵᱤᱴᱤ, ᱦᱟᱯᱮ ᱥᱮᱧ ᱧᱮᱞ ᱞᱮᱜᱮ᱾ ᱦᱮᱸ? ᱱᱚᱣᱟ ᱫᱚ ᱪᱮᱫ ᱠᱟᱜᱚᱡᱽ ᱥᱟᱠᱟᱢ? ᱦᱟᱯᱮ ᱥᱮᱧ ᱧᱮᱞ ᱞᱮᱜᱮ᱾ ᱦᱮᱸ? ᱪᱤᱴᱷᱤ? ᱪᱮᱫ ᱚᱞ ᱢᱮᱱᱟᱜᱼᱟ? ᱵᱟᱵᱟ, ᱤᱠᱟᱹ ᱠᱟᱹᱧ ᱢᱮ᱾ ᱟᱢᱟᱜ ᱠᱟᱛᱷᱟ ᱵᱟᱹᱧ ᱫᱚᱦᱚ ᱫᱟᱲᱮᱭᱟᱫᱟ᱾ ᱚᱞᱚᱜ ᱡᱤᱭᱚᱱ ᱰᱩᱜᱤ ᱠᱟᱛᱮ ᱤᱧ ᱫᱚ ᱱᱚᱨᱚᱠ ᱨᱮᱱᱟᱜ ᱦᱚᱨ ᱜᱤᱧ ᱟᱯᱱᱟᱨ ᱠᱮᱫᱟ᱾ ᱪᱮᱫᱟᱜ ᱱᱚᱣᱟ ᱦᱚᱨᱤᱧ ᱵᱟᱪᱷᱟᱣ ᱠᱮᱫᱟ, ᱚᱱᱟ ᱫᱚ ᱚᱦᱚᱧ ᱞᱟᱹᱭ ᱠᱮᱭᱟ᱾ ᱱᱩᱱᱟᱹᱜ ᱜᱤᱧ ᱞᱟᱹᱭᱟ, ᱤᱧ ᱠᱷᱟᱹᱛᱤᱨ ᱟᱢ ᱪᱮᱛᱟᱱ ᱱᱟᱦᱟᱪᱟᱨ ᱦᱩᱭᱩᱜ, ᱚᱱᱟ ᱫᱚ ᱚᱦᱚᱧ ᱥᱟᱦᱟᱣ ᱠᱮᱭᱟ᱾ ᱤᱱᱟᱹᱛᱮ ᱠᱤᱥᱟᱹᱬ ᱦᱚᱯᱚᱱ ᱢᱚᱱᱮᱫᱟ ᱥᱟᱶ ᱜᱤᱧ ᱚᱰᱚᱠ ᱪᱟᱞᱟᱜ ᱠᱟᱱᱟ᱾ ᱤᱧ ᱜᱮ ᱢᱤᱨᱩ᱾ ᱵᱤᱴᱤ, ᱱᱚᱣᱟ ᱫᱚ ᱪᱮᱫ ᱮᱢ ᱪᱤᱠᱟᱹ ᱠᱮᱫᱟ ᱵᱤᱴᱤ? ᱱᱚᱣᱟ ᱫᱚ ᱪᱮᱫ ᱮᱢ ᱪᱤᱠᱟᱹ ᱠᱮᱫᱟ ᱵᱤᱴᱤ? ᱤᱧᱟᱹᱜ ᱟᱸᱥ ᱨᱮ ᱠᱩᱠᱢᱩ ᱨᱮ ᱫᱷᱩᱲᱤᱢ ᱮᱨ ᱠᱮᱫᱟ ᱵᱤᱴᱤ, ᱫᱷᱩᱲᱤᱢ ᱮᱨ ᱠᱮᱫᱟ᱾ ᱪᱮᱫᱟᱜ, ᱪᱮᱫᱟᱜ, ᱪᱮᱫᱟᱜ ᱱᱚᱝᱠᱟ ᱠᱮᱫᱟᱢ ᱵᱤᱴᱤ? ᱪᱮᱫᱟᱜ ᱱᱚᱝᱠᱟ ᱠᱮᱫᱟᱢ? ᱪᱮᱫᱟᱜ? ᱳ, ᱫᱟᱠᱟ ᱜᱮ ᱵᱟᱝ ᱡᱚᱢᱚᱜᱚᱜ ᱠᱟᱱᱟ᱾ ᱵᱩᱞᱩᱝ ᱥᱟᱶ ᱠᱤ ᱢᱤᱫ ᱵᱟᱹᱴᱤ ᱫᱟᱠᱟ ᱡᱚᱢᱚᱜᱚᱜᱼᱟ? ᱮ ᱜᱚ, ᱦᱟᱴᱮᱢ ᱪᱟᱞᱟᱜ ᱠᱟᱱᱟ? ᱩᱛᱩ ᱠᱚ ᱠᱤᱨᱤᱧ ᱫᱟᱨᱟᱭ ᱢᱮ᱾ ᱟᱢ ᱫᱚ ᱟᱲᱟᱜ ᱥᱤᱫ ᱜᱚᱸᱜᱟ ᱦᱚᱴᱚᱨ ᱠᱚᱦᱚᱸ ᱵᱟᱢ ᱪᱷᱩᱴᱟᱹᱜ ᱫᱚ᱾ ᱟᱫᱚ ᱵᱩᱞᱩᱝ ᱟᱹᱲᱤᱥ ᱠᱟᱛᱮ ᱠᱤ ᱜᱟᱱᱚᱜᱼᱟ? ᱤᱧ ᱟᱹᱜᱩ ᱢᱟᱲᱟᱝ ᱢᱟ ᱫᱚᱢᱮᱢ ᱞᱟᱹᱭ ᱰᱮᱝ ᱞᱮᱫ ᱛᱟᱦᱮᱸᱫ, ᱟᱞᱮ ᱫᱚ ᱫᱤᱱᱟᱹᱢ ᱜᱮ ᱡᱮᱞ ᱞᱮ ᱩᱛᱩᱭᱟ, ᱦᱟᱹᱠᱩ ᱞᱮ ᱩᱛᱩ ᱠᱚᱣᱟ, ᱞᱚᱞᱚ ᱫᱟᱠᱟ ᱥᱟᱶ ᱜᱚᱛᱚᱢ ᱞᱮ ᱡᱚᱢᱟ᱾ ᱱᱮᱛᱟᱨ ᱫᱚ ᱚᱱᱟ ᱠᱚ ᱡᱚᱛᱚᱢᱟᱜ ᱜᱮ ᱚᱠᱟ ᱥᱮᱫ ᱫᱚ ᱪᱷᱟᱱ ᱮᱱ ᱛᱟᱢᱟ? ᱰᱟᱹᱜᱩᱣᱟᱹ ᱨᱮ ᱤᱱᱠᱟᱹ ᱦᱚᱸ ᱡᱩᱫᱤ ᱮᱲᱮ ᱠᱟᱛᱷᱟ ᱵᱟᱹᱧ ᱞᱟᱹᱭ ᱠᱮᱭᱟ, ᱛᱚᱵᱮ ᱠᱷᱟᱱ ᱛᱮᱦᱮᱧ ᱟᱢ ᱠᱤ ᱵᱩᱞᱩᱝ ᱥᱟᱶ ᱢᱤᱫ ᱵᱟᱹᱴᱤ ᱵᱟᱥᱠᱮ ᱫᱟᱠᱟ ᱡᱚᱢ ᱨᱮᱱᱟᱜ ᱫᱟᱣ ᱮᱢ ᱧᱟᱢ ᱠᱮᱭᱟ? ᱚ, ᱟᱪᱪᱷᱟ, ᱢᱟ ᱟᱢ ᱫᱚ ᱫᱟᱠᱟ ᱠᱚ ᱡᱚᱢ ᱠᱟᱛᱮ ᱜᱟᱹᱭ ᱰᱟᱝᱨᱟ ᱠᱚ ᱟᱲᱟᱜ ᱠᱚᱢ᱾ ᱤᱧ ᱫᱚ ᱦᱟᱹᱴᱤᱧ ᱥᱮᱱ ᱦᱮᱡ ᱞᱮᱱᱜᱮ, ᱦᱳᱭ᱾ ᱮᱸᱫᱟ ᱜᱚ ᱵᱟᱹᱦᱩ, ᱛᱚᱜᱚᱡᱚᱜ ᱠᱟᱱ ᱛᱟᱵᱤᱱ ᱨᱮᱦᱚᱸ ᱵᱟᱹᱴᱤ ᱫᱟᱠᱟ ᱫᱚᱵᱤᱱ ᱪᱟᱯᱚ ᱛᱷᱤᱨ ᱟᱠᱟᱫ ᱜᱮᱫᱚ᱾ ᱟᱹᱰᱤᱭᱟᱹᱛ ᱵᱟᱹᱥᱭᱟᱹᱢ ᱫᱷᱟᱹᱵᱤᱡ ᱵᱤᱱ ᱥᱟᱲᱟᱝ ᱠᱚᱜᱼᱟ, ᱡᱟᱹᱯᱤᱫ ᱠᱷᱚᱱ ᱵᱮᱨᱮᱫ ᱟᱹᱵᱤᱱ, ᱫᱟᱹᱛᱟᱹᱱᱤᱜ ᱟᱹᱵᱤᱱ, ᱤᱥᱤᱱ ᱫᱟᱠᱟ ᱨᱮᱵᱤᱱ ᱪᱟᱯᱚᱜ ᱠᱟᱱᱟ᱾ ᱠᱩᱴᱷᱤᱱ ᱚᱞᱚᱜ ᱠᱩᱲᱤ ᱱᱟ, ᱢᱤᱫ ᱴᱩᱠᱩ ᱞᱟᱡᱟᱣ ᱦᱚᱸ ᱵᱟᱹᱱᱩᱜ ᱟᱱ ᱛᱟᱠᱚᱣᱟ᱾ ᱜᱟᱹᱭ ᱰᱟᱝᱨᱟ ᱨᱮᱸᱜᱮᱡ ᱛᱮᱠᱚ ᱵᱷᱚᱠᱨᱟᱜ ᱠᱟᱱᱟ, ᱚᱱᱟ ᱥᱮᱫ ᱫᱚ ᱢᱤᱫ ᱨᱩᱛᱤ ᱫᱤᱥᱟᱹ ᱦᱚᱸ ᱵᱟᱹᱱᱩᱜ ᱟᱱ ᱛᱟᱹᱵᱤᱱᱟ᱾ ᱠᱤᱥᱟᱹᱬ ᱚᱲᱟᱜ ᱧᱮᱞ ᱛᱮᱵᱤᱱ ᱦᱚᱲᱮᱫ ᱟᱠᱟᱱ ᱫᱚ, ᱠᱟᱹᱢᱤ ᱛᱮ ᱫᱷᱚᱡᱚᱜ ᱠᱟᱱᱟ ᱵᱤᱱ᱾ ᱟᱸᱡᱚᱢ ᱵᱤᱱ, ᱯᱳᱭᱞᱳ ᱚᱲᱟᱜ ᱫᱩᱣᱟᱹᱨ ᱨᱮᱱᱟᱜ ᱠᱟᱹᱢᱤ ᱥᱟᱹᱛ ᱠᱟᱛᱮ ᱮᱱᱟᱝ ᱫᱟᱠᱟ ᱛᱚᱵᱮᱫᱚᱜ ᱵᱤᱱ, ᱟᱨ ᱵᱟᱝᱠᱷᱟᱱ ᱵᱟᱝ ᱵᱤᱱ ᱠᱷᱟᱹᱴᱩᱣᱟᱹ ᱫᱟᱲᱮᱭᱟᱜ ᱠᱷᱟᱱ ᱮᱸᱜᱟᱢ ᱟᱹᱯᱩᱢ ᱚᱲᱟᱜ ᱪᱟᱞᱟᱣ ᱡᱚᱝ ᱵᱤᱱ᱾ ᱦᱚᱯᱚᱱ ᱢᱟᱹᱭ ᱢᱤᱨᱩ, ᱤᱧ ᱫᱚ ᱟᱫᱚ ᱪᱮᱫ ᱤᱧ ᱪᱤᱠᱟᱹ ᱫᱟᱲᱮᱭᱟᱜᱼᱟ ᱵᱤᱴᱤ? ᱡᱟᱶᱟᱭ ᱛᱟᱠᱚ ᱫᱚ ᱠᱤᱥᱟᱹᱬ ᱦᱚᱲ᱾ ᱦᱟᱺᱰᱤ ᱯᱟᱹᱣᱨᱟᱹ ᱧᱩ ᱦᱚᱪᱚ ᱠᱟᱛᱮ ᱟᱛᱳ ᱴᱚᱞᱟ ᱥᱟᱱᱟᱢ ᱢᱟᱱᱣᱟ ᱠᱚᱣᱟᱜ ᱥᱩᱵᱩᱫᱤᱭᱟᱹ ᱫᱤᱞ ᱫᱟᱲᱮ ᱥᱟᱶᱛᱮ ᱥᱩᱭᱟᱹ ᱥᱤᱰᱟᱹᱝ ᱢᱚᱱᱮ ᱦᱚᱸᱠᱚ ᱠᱤᱨᱤᱧ ᱩᱛᱟᱹᱨ ᱟᱠᱟᱫ ᱛᱟᱠᱚᱣᱟ᱾ ᱵᱟᱵᱟ, ᱡᱟᱶᱟᱭ ᱚᱲᱟᱜ ᱨᱮ ᱤᱧ ᱪᱮᱛᱟᱱ ᱨᱮᱠᱚ ᱱᱟᱦᱟᱪᱟᱨᱟ, ᱱᱚᱣᱟ ᱵᱤᱨᱩᱫᱽ ᱨᱮ ᱟᱛᱳ ᱢᱚᱬᱮ ᱦᱚᱲ ᱦᱮᱠᱟᱛ ᱠᱟᱛᱮ ᱞᱟᱹᱭ ᱞᱟᱹᱜᱤᱫ ᱛᱮ ᱪᱮᱫᱟᱜ ᱰᱟᱴᱟ ᱧᱩᱨᱩ ᱟᱞᱟᱝ ᱛᱚᱯᱟᱜᱚᱜ ᱞᱮᱠᱟ ᱠᱚ ᱟᱴᱠᱟᱨ ᱮᱫᱟ? ᱱᱚᱣᱟ ᱨᱮᱱᱟᱜ ᱛᱮᱞᱟ ᱫᱚ ᱤᱧᱟᱜ ᱫᱚ ᱵᱟᱲᱟᱭ ᱵᱟᱹᱱᱩᱜᱼᱟ ᱵᱤᱴᱤ᱾ ᱱᱚᱣᱟ ᱨᱮᱱᱟᱜ ᱛᱮᱞᱟ ᱫᱚ ᱟᱛᱳ ᱢᱚᱬᱮ ᱵᱟᱵᱟ ᱜᱮᱠᱚ ᱵᱟᱲᱟᱭᱟ᱾ ᱵᱤᱴᱤ, ᱩᱱᱟᱹᱜ ᱵᱩᱡᱷᱟᱹᱣ ᱠᱟᱛᱮ ᱨᱮᱦᱚᱸ 7 ᱠᱞᱟᱥ ᱟᱹᱣᱨᱤ ᱯᱟᱥ ᱛᱮᱜᱮ ᱡᱟᱶᱟᱭ ᱮᱱᱟᱢ᱾ ᱵᱟᱵᱟ! ᱚᱠᱚᱭ ᱫᱚ ᱵᱟᱠᱚ ᱵᱟᱰᱟᱭᱟ ᱪᱮᱫ ᱞᱮᱠᱟ ᱡᱟᱶᱟᱭ ᱨᱮᱱ ᱮᱸᱜᱟᱛ ᱟᱯᱟᱛ ᱠᱤᱱ ᱴᱷᱮᱴᱟ ᱢᱮᱱᱛᱮ᱾ ᱡᱟᱶᱟᱭ ᱫᱚᱭ ᱵᱩᱜᱤ ᱜᱮᱭᱟ ᱵᱟᱵᱟ, ᱢᱮᱱᱠᱷᱟᱱ ᱦᱟᱱᱦᱟᱨᱤᱧ ᱜᱮ᱾ ᱦᱟᱱᱦᱟᱨ ᱢᱮ ᱟᱢᱮ ᱨᱚᱲ ᱥᱤᱬᱤᱡ ᱢᱮᱭᱟ, ᱟᱢ ᱪᱮᱛᱟᱱᱮ ᱱᱟᱦᱟᱪᱟᱨᱟ᱾ ᱱᱚᱣᱟ ᱠᱚ ᱧᱮᱞ ᱛᱩᱞᱩᱡ, ᱟᱸᱡᱚᱢ ᱛᱩᱞᱩᱡ ᱡᱟᱶᱟᱭ ᱠᱟᱞᱟ ᱠᱚᱝᱠᱟ ᱞᱮᱠᱟᱭ ᱛᱷᱤᱨ ᱠᱚᱜᱼᱟ᱾ ᱛᱚᱵᱮ ᱠᱷᱟᱱ ᱡᱟᱶᱟᱭ ᱦᱚᱸᱭ ᱵᱷᱟᱜᱮ ᱜᱮᱭᱟ, ᱱᱚᱣᱟ ᱫᱚ ᱪᱤᱠᱟᱹᱛᱮ ᱯᱟᱹᱛᱭᱟᱹᱣ ᱜᱟᱱᱚᱜᱼᱟ ᱵᱤᱴᱤ? ᱚᱠᱟ ᱦᱤᱞᱳᱜ ᱡᱟᱶᱟᱭ ᱵᱟᱭ ᱛᱟᱦᱮᱱᱟ, ᱮᱱ ᱦᱤᱞᱳᱜ ᱫᱚᱠᱚ ᱥᱤᱧ ᱵᱟᱦᱨᱮ ᱠᱟᱹᱧᱟ᱾ ᱢᱤᱫᱴᱟᱝ ᱜᱮᱸᱫᱟᱜ ᱛᱮᱜᱮ ᱥᱩᱭᱩᱲ ᱥᱩᱭᱩᱲ ᱨᱟᱵᱟᱝ ᱦᱚᱭ ᱨᱮ ᱯᱤᱸᱰᱟᱹ ᱨᱤᱧ ᱜᱤᱛᱤᱡ ᱱᱟᱯᱚᱲ ᱠᱚᱜᱼᱟ᱾ ᱪᱟᱞᱟᱣᱮᱱ ᱥᱟᱠᱨᱟᱛ ᱨᱮᱢᱟ ᱡᱚᱛᱚ ᱦᱚᱲ ᱱᱟᱣᱟ ᱜᱮᱸᱫᱟᱜ ᱠᱚ ᱦᱟᱛᱟᱣᱟᱱᱟ, ᱢᱮᱱᱠᱷᱟᱱ ᱤᱧ ᱫᱚ᱾ ᱵᱤᱴᱤ! ᱱᱤᱛᱚᱜ ᱫᱚ ᱪᱮᱫ ᱤᱧ ᱪᱤᱠᱟᱹᱭᱟ ᱵᱟᱵᱟ? ᱱᱚᱣᱟ ᱨᱮᱱᱟᱜ ᱛᱮᱞᱟ ᱫᱚ ᱟᱢ ᱟᱢ ᱛᱮᱜᱮ ᱯᱤᱪᱷᱟᱹ ᱧᱟᱢ ᱡᱚᱝ ᱢᱮ ᱵᱤᱴᱤ᱾ ᱢᱟᱨᱟᱝ ᱫᱤᱫᱤ ᱧᱮᱞ ᱡᱚᱝ ᱢᱮ᱾ ᱨᱮᱸᱜᱮᱡ ᱚᱲᱟᱜ ᱨᱮ ᱯᱮᱲᱟ ᱞᱮᱠᱟᱛᱤᱧ ᱮᱢ ᱟᱠᱟᱫᱮ ᱨᱮᱦᱚᱸ, ᱢᱤᱫ ᱫᱤᱱ ᱦᱚᱸ ᱯᱩᱥᱨᱤ ᱞᱮᱠᱟᱱ ᱠᱟᱛᱷᱟ ᱦᱚᱸ ᱵᱟᱭ ᱟᱹᱜᱩ ᱠᱟᱣᱫᱤᱧᱟ᱾ ᱟᱨ ᱟᱢ? ᱦᱮᱸ ᱵᱟᱵᱟ, ᱤᱧ ᱛᱮ ᱡᱟᱶᱟᱭ ᱠᱟᱛᱮ ᱜᱮ ᱤᱧ ᱫᱚᱧ ᱠᱟᱹᱭ ᱟᱠᱟᱫᱟ᱾ ᱵᱟᱵᱟ, ᱟᱫᱚᱧ ᱡᱟᱦᱟᱸ ᱜᱮ, ᱢᱟᱨᱟᱝ ᱫᱤᱫᱤ ᱞᱮᱠᱟ ᱤᱧ ᱦᱚᱸ ᱛᱤᱥ ᱦᱚᱸ ᱫᱩᱠ ᱥᱩᱠ ᱠᱟᱛᱷᱟ ᱫᱚ ᱟᱫᱚ ᱡᱟᱶᱟᱭ ᱚᱲᱟᱜ ᱠᱷᱚᱱ ᱵᱟᱹᱧ ᱥᱟᱜᱟᱲ ᱟᱹᱜᱩᱣᱟᱢᱟ ᱵᱟᱵᱟ, ᱵᱟᱹᱧ ᱥᱟᱜᱟᱲ ᱟᱹᱜᱩᱣᱟᱢᱟ᱾ ᱵᱤᱴᱤ᱾ ᱪᱮᱞᱮᱭᱟ ᱡᱚᱜᱟ, ᱵᱟᱹᱦᱩ ᱢᱟ ᱩᱱᱟᱹᱝ ᱤᱧ ᱜᱚᱧᱡᱚᱱᱟᱭᱮ ᱠᱟᱱᱟ, ᱢᱮᱱᱠᱷᱟᱱ ᱮᱱ ᱨᱮᱦᱚᱸ ᱵᱟᱭ ᱧᱤᱨ ᱩᱛᱟᱹᱨᱚᱜ ᱠᱟᱱ ᱫᱚ᱾ ᱧᱤᱨ ᱞᱮᱱ ᱫᱚᱭ ᱦᱤᱞᱤ᱾ ᱧᱤᱨ ᱢᱟᱭ ᱧᱤᱨ ᱞᱮᱱ ᱜᱮ, ᱢᱮᱱᱠᱷᱟᱱ ᱟᱡᱛᱮ ᱡᱟᱶᱟᱭ ᱟᱠᱟᱱ ᱛᱮ ᱟᱡ ᱵᱟᱵᱟᱭ ᱫᱟᱹᱱᱫᱽᱨᱟᱹᱣ ᱟᱫᱮ ᱠᱷᱟᱱ ᱫᱷᱟᱲᱥᱟᱡ ᱜᱷᱩᱲᱥᱩᱡ ᱟᱡ ᱛᱮᱜᱮ ᱟᱨᱦᱚᱸᱭ ᱛᱩᱞ ᱦᱮᱡ ᱟᱠᱟᱱᱟ᱾ ᱛᱟᱦᱞᱮ ᱢᱚᱝᱞᱟ ᱫᱟᱫᱟ, ᱪᱮᱫ ᱪᱤᱠᱟᱹ ᱦᱩᱭᱩᱜᱼᱟ? ᱩᱱᱟᱹᱜ ᱩᱭᱦᱟᱹᱨ ᱵᱷᱟᱵᱽᱱᱟ ᱨᱮᱱᱟᱜ ᱫᱚ ᱪᱮᱫ ᱢᱮᱱᱟᱜᱼᱟ? ᱤᱧ ᱫᱚ ᱠᱤᱥᱟᱹᱬ ᱦᱚᱲ᱾ ᱟᱹᱛᱩ ᱨᱤᱱᱤᱡ ᱢᱟᱹᱡᱷᱤ ᱠᱟᱹᱱᱟᱹᱧ᱾ ᱥᱟᱛ ᱨᱤᱱᱤᱡ ᱢᱤᱫᱴᱟᱝ ᱥᱩᱢᱩᱝ ᱛᱤᱧ ᱦᱚᱯᱚᱱ᱾ ᱵᱟᱯᱞᱟ ᱛᱮ ᱵᱟᱹᱦᱩᱧ ᱟᱹᱜᱩᱣᱟᱭᱟ᱾ ᱟᱡᱛᱮ ᱟᱹᱜᱩ ᱵᱟᱹᱦᱩ ᱵᱩᱜᱤ ᱵᱩᱜᱤ ᱛᱮ ᱵᱟᱭ ᱧᱤᱨᱚᱜ ᱠᱷᱟᱱ, ᱧᱤᱨ ᱦᱚᱪᱚᱭ ᱞᱟᱹᱜᱤᱫ ᱛᱮ ᱨᱟᱱ ᱠᱚᱴᱮᱡ ᱦᱩᱭᱩᱜᱼᱟ᱾ ᱦᱮᱸ ᱵᱟᱹᱵᱩ ᱟᱯᱟᱛ, ᱟᱢᱟᱜ ᱩᱭᱦᱟᱹᱨ ᱟᱨ ᱤᱧᱟᱹᱜ ᱩᱭᱦᱟᱹᱨ ᱟᱹᱰᱤ ᱴᱷᱤᱠ ᱢᱤᱫ ᱩᱛᱟᱹᱨ ᱜᱚᱫ ᱮᱱ ᱫᱚ᱾ ᱢᱤᱫᱚᱜ ᱵᱟᱝᱠᱷᱟᱱ ᱦᱤᱞᱤ, ᱢᱤᱫᱚᱜ ᱜᱮᱭᱟ ᱛᱚ᱾ ᱪᱮᱫᱟᱜ ᱥᱮ ᱵᱤᱥᱟᱱ ᱵᱤᱧ ᱫᱚ ᱥᱚᱜᱟᱜ ᱠᱟᱛᱮ ᱛᱤᱱᱨᱮ ᱵᱤᱥ ᱩᱪᱟᱹᱲ ᱦᱩᱭᱩᱜᱼᱟ, ᱚᱱᱟ ᱨᱮᱱᱟᱜ ᱦᱤᱥᱟᱹᱵ ᱡᱚᱠᱷᱟ ᱫᱚ ᱥᱚᱢᱟᱱ ᱜᱮ ᱛᱟᱠᱚ ᱫᱚ᱾ ᱯᱮ ᱯᱩᱱ ᱪᱟᱸᱫᱚ ᱨᱤᱱᱤᱡ ᱦᱟᱢᱟᱞ ᱦᱚᱲᱢᱚ ᱢᱮᱱᱟᱭᱟ᱾ ᱜᱤᱫᱟᱹᱨ ᱯᱤᱫᱟᱹᱨ ᱠᱚ ᱦᱩᱭ ᱞᱮᱱᱠᱷᱟᱱ ᱦᱟᱯᱮ ᱱᱚᱣᱟ ᱚᱲᱟᱜ ᱠᱷᱚᱱ ᱞᱟᱜᱟ ᱚᱰᱚᱠ ᱫᱚ ᱟᱹᱰᱤ ᱜᱮ ᱟᱡᱟᱴᱚᱜᱼᱟ᱾ ᱚᱱᱟᱛᱤᱧ ᱞᱟᱹᱭᱮᱫᱼᱟ, ᱚᱱᱟ ᱢᱟᱲᱟᱝ ᱨᱮᱜᱮ᱾ ᱱᱚᱣᱟ ᱥᱟᱹᱜᱩᱱ ᱠᱟᱹᱢᱤ ᱥᱩᱥᱟᱹᱨ ᱨᱮᱱᱟᱜ ᱟᱸᱜᱤᱵᱷᱟᱨ ᱢᱟ ᱟᱢ ᱪᱮᱛᱟᱱ ᱨᱮᱜᱮ᱾ ᱫᱤᱱᱟᱹᱢ ᱜᱮᱛᱚ ᱫᱟᱠᱟ ᱩᱛᱩᱢ ᱞᱩ ᱪᱟᱞᱟᱭ ᱠᱟᱱᱟ᱾ ᱟᱫᱚ ᱥᱟᱹᱜᱩᱱ ᱫᱤᱱ ᱧᱮᱞ ᱠᱟᱛᱮ ᱫᱟᱠᱟ ᱨᱮ ᱵᱤᱥ ᱢᱮᱥᱟ ᱠᱟᱛᱮ᱾ ᱯᱟᱞᱮᱱ ᱯᱟᱯ ᱦᱩᱭᱩᱜ᱾ ᱜᱷᱳᱨ ᱠᱩᱞᱤ ᱨᱮᱱᱟᱜ ᱢᱩᱪᱟᱹᱫ ᱞᱤᱞᱟᱹ ᱨᱮᱫᱚ ᱯᱟᱯ ᱢᱮᱱ ᱫᱚ ᱪᱮᱫ ᱦᱚᱸ ᱵᱟᱹᱱᱩᱜᱼᱟ ᱵᱟᱹᱵᱩ ᱮᱸᱜᱟᱛ, ᱪᱮᱫ ᱦᱚᱸ ᱵᱟᱹᱱᱩᱜᱼᱟ᱾ ᱡᱟᱦᱟᱸᱢ ᱢᱚᱱᱮ ᱠᱟᱜᱼᱟ, ᱚᱱᱟ ᱵᱟᱢ ᱥᱤᱜᱤᱞ ᱞᱮᱠᱷᱟᱱ ᱜᱮ ᱵᱚᱨᱚᱝ ᱪᱚ ᱯᱟᱯ ᱦᱩᱭᱩᱜᱼᱟ᱾ ᱢᱚᱱᱮ ᱵᱟᱹᱵᱩ ᱫᱚ ᱵᱷᱟᱜᱮ ᱜᱤᱫᱽᱨᱟᱹ ᱜᱮᱭ ᱛᱟᱦᱮᱸ ᱠᱟᱱᱟ᱾ ᱱᱩᱭ ᱵᱟᱹᱦᱩ ᱜᱮᱭ ᱪᱤᱠᱟᱹ ᱠᱮᱫᱮ ᱪᱚ, ᱵᱟᱝᱠᱷᱟᱱ ᱯᱟᱥ ᱫᱚ ᱫᱚᱢᱮᱭ ᱯᱟᱥ ᱤᱫᱤ ᱠᱮᱭᱟ᱾ ᱟᱯᱟᱛ ᱛᱮᱫ ᱚᱡᱷᱟ ᱜᱮ ᱫᱚ ᱪᱮᱫ ᱨᱟᱱ ᱠᱚᱪᱚᱭ ᱡᱚᱢ ᱦᱚᱪᱚ ᱟᱠᱟᱫᱮᱭᱟ, ᱵᱟᱢ ᱧᱮᱞᱮ ᱠᱟᱱᱟ? ᱥᱚᱡᱷᱮ ᱛᱮᱜᱮ ᱨᱚᱦᱚᱲᱚᱜ ᱠᱟᱱᱟᱭ᱾ ᱚᱱᱟ ᱛᱮᱜᱤᱧ ᱢᱮᱛᱟᱢ ᱠᱟᱱᱟ, ᱦᱚᱯᱚᱱ ᱵᱟᱧᱪᱟᱣ ᱠᱟᱛᱮ ᱵᱟᱯᱞᱟ ᱛᱮ ᱠᱤᱢᱤᱱ ᱟᱹᱜᱩ ᱨᱮᱱᱟᱜ ᱨᱟᱹᱥᱠᱟᱹ ᱢᱚᱱᱮ ᱢᱮᱱᱟᱜ ᱛᱟᱢ ᱠᱷᱟᱱ, ᱡᱟᱯᱟᱜ ᱞᱟᱯᱲᱮ ᱟᱠᱟᱱ ᱦᱚᱛᱚᱫ ᱱᱟᱹᱲᱤ ᱫᱚ ᱞᱚᱜᱚᱱ ᱯᱷᱮᱰᱟᱛ ᱨᱮ ᱜᱮᱫ ᱛᱚᱯᱟᱜ ᱜᱚᱫ ᱠᱟᱜ ᱢᱮ᱾ ᱚᱱᱟ ᱛᱟᱭᱚᱢ ᱟᱛᱳ ᱦᱚᱲ, ᱛᱷᱟᱱᱟ ᱨᱤᱱ ᱦᱚᱲ ᱪᱮᱫ ᱞᱮᱠᱟ ᱠᱟᱛᱮ ᱥᱩᱢᱟᱹᱱ ᱦᱩᱭᱩᱜᱼᱟ, ᱚᱱᱟ ᱫᱚ ᱤᱧᱤᱧ ᱵᱟᱲᱟᱭᱟ᱾ ᱥᱮ ᱪᱮᱫ ᱭᱟ, ᱡᱚᱜᱟ ᱵᱚᱠᱚᱧ? ᱦᱮᱸ ᱫᱟᱫᱟ, ᱵᱟᱲᱟᱭᱟᱹᱧ᱾ ᱟᱢᱟᱜ ᱫᱤᱞ ᱫᱟᱲᱮ ᱨᱮᱱᱟᱜ ᱠᱟᱛᱷᱟ ᱫᱚ ᱵᱷᱟᱜᱮ ᱞᱮᱠᱟᱧ ᱵᱟᱲᱟᱭᱟ᱾ ᱟᱨ ᱱᱚᱣᱟ ᱢᱟ ᱥᱟᱹᱨᱤ ᱠᱟᱛᱷᱟ ᱜᱮ ᱫᱟᱫᱟ, ᱯᱟᱯ ᱨᱮᱭᱟᱜ ᱢᱟᱹᱱ ᱢᱚᱦᱚᱛ ᱵᱟᱧᱪᱟᱣ ᱦᱩᱭᱩᱜ ᱠᱷᱟᱱ ᱢᱟᱹᱱᱢᱤ ᱡᱤᱣᱤ ᱫᱚ ᱱᱟᱥᱟᱣ ᱦᱩᱭᱩᱜᱼᱟ᱾ ᱟᱨ ᱱᱚᱣᱟ ᱥᱟᱶᱛᱟ ᱨᱮᱱ ᱢᱟᱹᱱᱢᱤᱭᱟᱜ ᱢᱮᱫ ᱨᱮ ᱪᱩᱨᱩᱵᱩᱨᱩ ᱫᱷᱩᱲᱤ ᱪᱩᱨᱩᱡᱟᱜ ᱦᱩᱭᱩᱜᱼᱟ ᱫᱟᱫᱟ᱾ ᱛᱚᱵᱮ ᱡᱮ, ᱛᱚᱵᱮ ᱡᱮ, ᱥᱟᱹᱨᱤ ᱜᱮᱭᱟ ᱡᱚᱜᱟ ᱵᱚᱠᱚᱧ, ᱤᱧᱟᱹᱜ ᱢᱚᱱᱮ ᱨᱮᱱᱟᱜ ᱠᱟᱛᱷᱟ ᱠᱚᱢᱟ ᱟᱢ ᱜᱮ ᱥᱳᱜ ᱥᱩᱛᱨᱤᱡ ᱦᱟᱹᱛᱲᱟᱹᱣ ᱠᱟᱛᱮᱢ ᱜᱚᱦᱚᱲ ᱛᱩᱫ ᱠᱟᱜ ᱫᱚ᱾ ᱮ ᱫᱟᱫᱟ, ᱴᱷᱤᱠ ᱜᱮᱢ ᱢᱮᱱ ᱟᱠᱟᱫᱟ᱾ ᱟᱨ ᱱᱚᱣᱟ ᱢᱟ ᱵᱟᱲᱟᱭ ᱠᱟᱛᱷᱟ ᱜᱮ ᱫᱟᱫᱟ, ᱚᱸᱡᱽᱨᱟ ᱱᱟᱠᱨᱟ ᱥᱮᱭᱟ ᱫᱟᱜ ᱨᱮ ᱯᱟᱨᱪᱟᱣ ᱛᱤᱡᱩ ᱫᱚ ᱢᱤᱫ ᱞᱮᱠᱟᱱ ᱜᱮᱭᱟ ᱠᱚ ᱥᱮ? ᱦᱮᱸ᱾ ᱟᱨ ᱢᱤᱫ ᱞᱮᱠᱟ ᱜᱮ ᱪᱮᱫ ᱞᱮᱠᱟ ᱠᱚ ᱵᱤᱠᱤᱫ ᱵᱤᱠᱤᱫᱚᱜᱼᱟ᱾ ᱦᱮᱸ ᱜᱚ, ᱫᱚᱢᱮᱢ ᱩᱫᱩᱨᱮᱫ ᱫᱚ᱾ ᱪᱮᱫ ᱫᱚ ᱚᱱᱠᱟᱢ ᱠᱟᱹᱢᱤ ᱟᱠᱟᱫ ᱛᱮ ᱫᱚᱢᱮᱢ ᱞᱟᱸᱜᱟ ᱟᱠᱟᱱᱟ? ᱦᱟᱯᱮ ᱥᱮ, ᱡᱟᱹᱯᱤᱫ ᱦᱚᱪᱚᱣᱟᱹᱧ ᱢᱮ᱾ ᱩᱱ ᱡᱳᱨ ᱛᱮᱢ ᱩᱫᱩᱨ ᱞᱮᱠᱷᱟᱱ ᱠᱩᱰᱟᱹᱢ ᱫᱷᱟᱨᱮ ᱠᱚᱨᱮᱱ ᱥᱤᱸᱫ ᱠᱚᱢᱲᱚ ᱠᱚᱜᱮᱢ ᱥᱚᱛᱚᱨ ᱪᱟᱵᱟ ᱦᱚᱪᱚ ᱠᱚᱫᱚ᱾ ᱦᱟᱯᱮ ᱥᱮ, ᱟᱞᱚᱢ ᱵᱚᱠᱚᱲ ᱵᱚᱠᱚᱲᱚᱜᱼᱟ᱾ ᱵᱚᱠᱚᱲ ᱵᱚᱠᱚᱲ ᱫᱚ ᱵᱟᱝ, ᱟᱸᱡᱚᱢ ᱢᱮᱥᱮ᱾ ᱪᱮᱫ? ᱪᱮᱫ ᱛᱟᱞᱟᱝ ᱢᱟ, ᱞᱟᱹᱭ ᱢᱮ᱾ ᱦᱮᱸ ᱜᱚ, ᱭᱳ ᱫᱚ ᱫᱤᱱᱟᱹᱢ ᱪᱮᱫᱟᱜ ᱮ ᱪᱚᱨᱚᱡ ᱪᱚᱨᱚᱡ ᱤᱧ ᱠᱟᱱᱟ? ᱜᱟᱹᱭ ᱠᱟᱰᱟ ᱞᱮᱠᱟ ᱠᱷᱟᱴᱟᱣ ᱠᱟᱛᱮ ᱨᱮᱦᱚᱸ ᱭᱳᱣᱟᱜ ᱢᱚᱱᱮ ᱜᱮ ᱵᱟᱹᱧ ᱠᱩᱥᱤ ᱦᱚᱪᱚ ᱫᱟᱲᱮᱭᱟᱛᱟᱭ ᱠᱟᱱᱟ᱾ ᱫᱟᱠᱟ ᱦᱚᱸᱭ ᱞᱳ ᱪᱟᱞᱟᱧ ᱠᱟᱱᱟ, ᱠᱟᱹᱢᱤ ᱠᱚᱦᱚᱸᱭ ᱵᱟᱪᱷᱟᱣᱮᱫ ᱛᱤᱧᱟ᱾ ᱭᱳ ᱫᱚ ᱢᱮᱛᱟᱭ ᱢᱮᱥᱮ ᱜᱚ᱾ ᱚ, ᱚᱱᱟ ᱜᱮᱛᱚ, ᱚᱱᱟ ᱜᱮᱛᱚ᱾ ᱤᱧ ᱜᱮ ᱵᱟᱝᱢᱟ ᱟᱢ ᱴᱷᱮᱱ ᱡᱳᱨ ᱛᱤᱧ ᱡᱟᱶᱟᱭ ᱟᱠᱟᱱᱟ, ᱨᱟᱱ ᱟᱠᱟᱫ ᱢᱤᱭᱟᱹᱧ᱾ ᱚᱱᱟ ᱜᱮᱛᱚ᱾ ᱚᱱᱟ ᱜᱮᱛᱚ ᱢᱟᱱᱮ? ᱟᱢ ᱜᱮᱛᱚ ᱵᱟᱢ ᱵᱩᱜᱤᱭᱟ᱾ ᱥᱠᱩᱞ ᱠᱷᱚᱱ ᱦᱤᱡᱩᱜ ᱥᱮᱱᱚᱜ ᱚᱠᱛᱚ ᱛᱤᱱ ᱫᱤᱱ ᱵᱟᱹᱧ ᱨᱚᱲ ᱟᱠᱟᱫᱟ, ᱩᱱ ᱫᱤᱱ ᱜᱮ ᱯᱚᱛᱚᱵ ᱠᱷᱟᱛᱟ ᱠᱚᱢ ᱨᱮᱡᱮᱧ ᱛᱟᱦᱮᱸᱫ᱾ ᱟᱭᱳ ᱵᱟᱵᱟ ᱠᱩᱥᱤ ᱠᱩᱥᱟᱹᱞ ᱠᱟᱛᱮ ᱠᱚ ᱡᱟᱶᱟᱭ ᱤᱧᱟ ᱢᱮᱱᱛᱮ ᱚᱸᱰᱮ ᱦᱚᱸ ᱪᱤᱴᱷᱤ ᱠᱩᱞ ᱠᱟᱛᱮ ᱯᱮᱲᱟᱢ ᱵᱷᱟᱸᱜᱚᱲ ᱞᱮᱫ ᱠᱚ ᱛᱟᱦᱮᱸᱫ᱾ ᱩᱯᱷ, ᱚᱱᱟ ᱜᱮᱛᱚ᱾ ᱮᱜᱳ, ᱵᱟᱢ ᱡᱚᱵᱚᱨ ᱡᱚᱥᱛᱤ ᱞᱤᱧ ᱠᱷᱟᱱ ᱤᱧ ᱫᱚ ᱛᱤᱥ ᱨᱮᱦᱚᱸ ᱦᱤᱲᱤᱧ ᱠᱟᱛᱮ ᱥᱮ ᱠᱩᱠᱢᱩ ᱛᱮ ᱨᱮᱦᱚᱸ ᱟᱯᱮ ᱚᱲᱟᱜ ᱫᱚ ᱵᱟᱹᱧ ᱦᱮᱡ ᱠᱚᱜᱼᱟ ᱜᱚ᱾ ᱱᱤᱛᱚᱜ ᱫᱚ ᱤᱧ ᱫᱚ ᱪᱮᱫ ᱤᱧ ᱪᱤᱠᱟᱹᱭᱟ, ᱞᱟᱹᱭ ᱠᱮᱭᱟᱢ? ᱚᱱᱟ ᱜᱮᱛᱚ, ᱪᱮᱫ ᱤᱧ ᱪᱤᱠᱟᱹᱭᱟ? ᱤᱧ ᱵᱟᱵᱟ ᱢᱟᱛᱚ ᱤᱧ ᱯᱟᱲᱦᱟᱣ ᱦᱚᱪᱚ ᱨᱮᱱᱟᱜ ᱟᱹᱰᱤ ᱜᱮ ᱨᱟᱹᱥᱠᱟᱹ ᱛᱟᱦᱮᱸ ᱠᱟᱱ ᱛᱟᱭᱟ, ᱢᱮᱱᱠᱷᱟᱱ ᱟᱢ ᱜᱮᱪᱚ ᱵᱟᱢ ᱵᱩᱜᱤᱭᱟ᱾ ᱟᱢ ᱜᱮ ᱤᱧᱟᱹᱜ ᱚᱞᱚᱜ ᱡᱤᱭᱚᱱ ᱰᱩᱜᱤ ᱠᱟᱛᱮ ᱛᱮᱦᱮᱧ ᱥᱤᱧ ᱧᱤᱫᱟᱹᱢ ᱨᱟᱜ ᱦᱚᱪᱚᱧ ᱠᱟᱱᱟ᱾ ᱟᱦ, ᱟᱞᱚᱢ ᱨᱟᱜᱟ ᱢᱤᱨᱩ, ᱢᱤᱨᱩ, ᱟᱞᱚᱢ ᱨᱟᱜᱟ᱾ ᱥᱟᱱᱟᱢᱟᱜ ᱜᱤᱧ ᱵᱟᱲᱟᱭᱟ, ᱥᱟᱱᱟᱢᱟᱜ ᱜᱤᱧ ᱧᱮᱧᱮᱞ ᱠᱟᱱᱟ, ᱥᱟᱱᱟᱢᱟᱜ ᱜᱤᱧ ᱟᱸᱡᱚᱢ ᱮᱫᱟ, ᱢᱮᱱᱠᱷᱟᱱ ᱵᱟᱲᱟᱭᱟᱹᱧ ᱛᱚ, ᱟᱢ ᱛᱚ ᱟᱭᱳ ᱵᱟᱵᱟ ᱪᱮᱫ ᱦᱚᱸ ᱵᱟᱢ ᱢᱮᱱ ᱫᱟᱲᱮᱭᱟᱠᱤᱱᱟ᱾ ᱟᱢ ᱫᱚ ᱟᱭᱳ ᱵᱟᱵᱟ ᱨᱤᱱᱤᱡ ᱥᱟᱫ ᱨᱤᱱᱤᱡ ᱢᱤᱫᱴᱮᱡ ᱥᱩᱢᱩᱝ ᱦᱚᱯᱚᱱ ᱠᱟᱱᱟᱢ᱾ ᱤᱧ ᱡᱟᱞᱟ ᱛᱮᱫᱚ ᱟᱭᱳ ᱵᱟᱵᱟ ᱥᱟᱶ ᱫᱚ ᱟᱢ ᱫᱚ ᱟᱞᱚᱢ ᱵᱟᱹᱲᱤᱡᱚᱜᱼᱟ᱾ ᱠᱟᱹᱭ ᱫᱚ ᱤᱧᱟᱜ ᱜᱮ᱾ ᱥᱠᱩᱞ ᱪᱟᱞᱟᱣ ᱠᱟᱛᱮ ᱜᱮ ᱤᱧ ᱫᱚᱧ ᱠᱟᱹᱭ ᱟᱠᱟᱫᱟ᱾ ᱥᱠᱩᱞ ᱵᱟᱹᱧ ᱪᱟᱞᱟᱣ ᱞᱮᱱᱠᱷᱟᱱ ᱥᱠᱩᱞ ᱠᱷᱚᱱ ᱦᱤᱡᱩᱜ ᱥᱮᱱᱚᱜ ᱨᱮ ᱵᱟᱢ ᱜᱚᱦᱚᱲ ᱠᱤᱧᱟ᱾ ᱟᱨ ᱡᱳᱨ ᱠᱟᱛᱮ ᱦᱚᱸ ᱱᱚᱰᱮ ᱦᱚᱸ ᱚᱦᱚᱢ ᱟᱹᱜᱩ ᱫᱟᱲᱮ ᱠᱤᱧᱟ ᱜᱚ, ᱚᱦᱚᱢ ᱟᱹᱜᱩ ᱫᱟᱲᱮ ᱠᱤᱧᱟ᱾ ᱵᱟᱹᱦᱩ, ᱫᱟᱠᱟ ᱞᱤᱧ ᱞᱩ ᱞᱮᱫ ᱛᱟᱹᱵᱤᱱ ᱫᱚ, ᱡᱚᱢ ᱟᱠᱟᱫᱟ ᱵᱤᱱ ᱛᱚ? ᱦᱮᱸ, ᱡᱚᱢ ᱟᱠᱟᱫᱟᱞᱤᱧ ᱭᱳ᱾ ᱨᱮᱸᱜᱮᱡ ᱛᱮᱫᱚ ᱟᱞᱚᱵᱤᱱ ᱠᱟᱹᱢᱤᱭᱟ ᱵᱟᱵᱟ᱾ ᱦᱚᱯᱚᱱᱤᱧ ᱫᱚᱭ ᱚᱠᱟᱭᱮᱱᱟ? ᱦᱟᱱᱟ ᱴᱚᱞᱟ ᱥᱮᱫ ᱮ ᱪᱟᱞᱟᱣ ᱟᱠᱟᱱᱟ᱾ ᱩᱱᱤ ᱜᱤᱫᱽᱨᱟᱹ ᱢᱤᱫ ᱡᱟᱞᱟ᱾ ᱵᱟᱹᱦᱩ ᱢᱤᱫ ᱜᱷᱟᱹᱲᱤᱡ ᱪᱮᱫ ᱦᱩᱲᱩ ᱦᱩᱲᱩᱝ ᱛᱟᱱᱟᱜ ᱮ ᱜᱚᱲᱚ ᱠᱮᱭᱟ, ᱚᱱᱟ ᱵᱟᱝ ᱠᱟᱛᱮ ᱢᱤᱫ ᱮᱥᱟ ᱦᱟᱱᱟ ᱴᱚᱞᱟ ᱱᱚᱣᱟ ᱴᱚᱞᱟᱜ ᱟᱭ᱾ ᱵᱟᱹᱦᱩ, ᱢᱟ ᱦᱩᱲᱩ ᱦᱩᱲᱩ ᱦᱟᱛᱟᱲ ᱵᱤᱱ, ᱛᱮᱞᱮ ᱜᱚᱲᱚ ᱟᱹᱵᱤᱱᱟᱞᱤᱧ ᱱᱟᱦᱟᱜ᱾ ᱵᱩᱡᱷᱟᱹᱣ ᱠᱮᱫᱟᱢ ᱭᱟ ᱡᱚᱜᱟ? ᱱᱩᱭ ᱠᱤᱢᱤᱱ ᱢᱮᱱᱟᱭ ᱛᱮ ᱠᱟᱹᱢᱤ ᱛᱮᱭ ᱟᱥᱟᱱ ᱟᱠᱟᱫᱤᱧᱟ᱾ ᱟᱹᱰᱤ ᱵᱷᱟᱹᱜᱤ ᱠᱩᱲᱤ ᱜᱤᱫᱽᱨᱟᱹ ᱠᱟᱱᱟᱭ᱾ ᱵᱟᱹᱥᱤᱭᱟᱹᱢ ᱛᱤᱠᱤᱱ ᱫᱷᱟᱹᱵᱤᱡ ᱨᱮᱸᱜᱮᱡ ᱛᱮ ᱵᱚᱨᱪᱚᱢ ᱮ ᱠᱟᱹᱢᱤᱭᱟ, ᱮᱱ ᱨᱮᱦᱚᱸ ᱟᱡ ᱛᱮ ᱫᱟᱠᱟ ᱫᱟᱜ ᱢᱟᱹᱰᱤ ᱵᱟᱭ ᱞᱚ ᱡᱚᱝᱟ᱾ ᱛᱤᱱᱨᱮᱢ ᱞᱚ ᱪᱟᱞᱟᱭᱟ, ᱛᱚᱵᱮ ᱮᱱᱟᱭ ᱡᱚᱢᱟ᱾ ᱛᱟᱦᱞᱮ ᱦᱤᱞᱤ ᱢᱮᱱ ᱜᱟᱱᱚᱜᱼᱟ, ᱵᱟᱯᱞᱟ ᱠᱟᱛᱮ ᱟᱹᱜᱩ ᱵᱟᱹᱦᱩᱣᱟᱜ ᱜᱩᱱ ᱠᱷᱚᱱ ᱛᱮᱦᱚᱸ ᱟᱡ ᱛᱮᱭ ᱟᱹᱜᱩ ᱟᱠᱟᱫᱮ ᱵᱟᱹᱦᱩᱣᱟᱜ ᱜᱩᱱ ᱫᱚ ᱥᱟᱹᱨᱤ ᱥᱟᱹᱨᱤ ᱜᱮ ᱥᱚᱨᱮᱥ ᱩᱛᱟᱹᱨᱟ᱾ ᱦᱮᱸ ᱭᱟ ᱡᱚᱜᱟ, ᱥᱚᱨᱮᱥ ᱫᱚ ᱥᱚᱨᱮᱥ ᱩᱛᱟᱹᱨ ᱜᱮᱭᱟ᱾ ᱟᱭᱳ, ᱟᱭᱳ ᱜᱚᱧ ᱜᱚᱡ ᱮᱱᱟ ᱜᱚ᱾ ᱟᱭᱳ, ᱟ, ᱟ, ᱟ᱾ ᱪᱤᱠᱟᱹᱭᱮᱱᱟ ᱵᱤᱱ ᱜᱚ ᱵᱟᱹᱦᱩ? ᱪᱤᱠᱟᱹᱭᱮᱱᱟ ᱵᱤᱱ ᱜᱚ? ᱠᱚᱲᱟᱢ ᱠᱚ, ᱞᱟᱡ ᱠᱚ ᱡᱚᱞᱟᱜ ᱠᱟᱱ ᱛᱤᱧᱟ, ᱵᱚᱦᱚᱜ ᱟᱹᱪᱩᱨᱚᱜ ᱠᱟᱱ ᱛᱤᱧᱟ᱾ ᱟᱭᱳ, ᱧᱩᱛ ᱜᱤᱧ ᱵᱮᱸᱜᱮᱫ ᱮᱫᱟ᱾ ᱟ, ᱟ, ᱫᱟᱜ, ᱫᱟᱜ, ᱦᱚᱯᱚᱱ ᱢᱤ ᱫᱚᱭ ᱚᱠᱟᱭᱮᱱᱟ? ᱟ, ᱟ᱾ ᱪᱷᱤ ᱵᱟᱵᱟ, ᱡᱟᱞᱟ ᱜᱮᱢ ᱵᱩᱡᱷᱟᱹᱣᱟ᱾ ᱡᱚᱢ ᱠᱟᱜ ᱧᱩ ᱠᱟᱜ ᱱᱤᱛ ᱜᱮ ᱦᱩᱲᱩᱭ ᱦᱩᱲᱩᱝ ᱠᱟᱱ ᱛᱟᱦᱮᱸᱫ ᱠᱷᱟᱱ, ᱱᱤᱛ ᱜᱮ ᱪᱤᱠᱟᱹ ᱜᱚᱡ ᱮᱱᱟᱭ? ᱱᱚᱣᱟ ᱫᱚ ᱴᱟᱴᱠᱟ ᱵᱷᱤᱞᱠᱤ ᱫᱚ, ᱱᱚᱣᱟ ᱫᱚ ᱦᱚᱲ ᱵᱟᱹᱲᱤᱡ ᱵᱟᱝᱠᱷᱟᱱ ᱪᱮᱫ ᱮᱢ ᱢᱮᱱᱟ? ᱟ, ᱟ, ᱟᱭᱳ ᱜᱚ, ᱟ᱾ ᱭᱳ, ᱭᱳ ᱜᱚ, ᱭᱳ, ᱭᱳ, ᱵᱟᱹᱦᱩ ᱫᱚᱭ ᱪᱤᱠᱟᱹᱜ ᱠᱟᱱᱟ ᱭᱳ? ᱦᱮᱸ ᱪᱚ ᱵᱮᱴᱟ, ᱢᱟᱥᱮ ᱧᱮᱞᱮ ᱢᱮ, ᱦᱩᱲᱩᱭ ᱦᱩᱲᱩᱝ ᱠᱟᱱ ᱛᱟᱦᱮᱸᱫ, ᱴᱟᱴᱠᱟ ᱜᱮ ᱨᱤᱦᱤᱲ ᱢᱮᱱᱛᱮ ᱠᱟᱪᱲᱟᱣ ᱮᱱᱟᱭ᱾ ᱢᱤᱨᱩ, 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 ᱪᱮᱫ ᱞᱮᱠᱟᱢ ᱵᱩᱡᱷᱟᱹᱣᱮᱫ ᱛᱤᱧᱟ ᱜᱚ? ᱪᱮᱫ ᱞᱮᱠᱟᱢ ᱵᱩᱡᱷᱟᱹᱣᱮᱫ ᱛᱤᱧᱟ? ᱦᱮᱡ ᱟᱠᱟᱱᱟᱢ? ᱦᱮᱸ, ᱦᱮᱸ ᱢᱤᱨᱩ, ᱦᱮᱸ ᱢᱤᱨᱩ, ᱦᱮᱡ ᱟᱠᱟᱱᱟᱹᱧ᱾ ᱫᱮᱱ ᱥᱮ ᱜᱚ, ᱫᱟᱜ ᱠᱟᱹᱴᱤᱡ ᱤᱢᱟᱹᱧ ᱢᱮ, ᱠᱚᱲᱟᱢ ᱨᱚᱦᱚᱲᱚᱜ ᱠᱟᱱ ᱛᱤᱧ ᱫᱚ᱾ ᱦᱳᱭ, ᱦᱟᱯᱮ, ᱦᱟᱯᱮ᱾ ᱱᱮ, ᱱᱮ, ᱢᱤᱨᱩ, ᱱᱮ ᱜᱚ, ᱱᱮ, ᱫᱟᱜ ᱧᱩᱭ ᱛᱤᱧ ᱢᱮ ᱜᱚ, ᱱᱮ᱾ ᱪᱮᱫᱟᱜ ᱜᱚ, ᱢᱮᱫ ᱫᱚ ᱵᱟᱝ ᱵᱮᱸᱜᱮᱫᱚᱜ ᱠᱟᱱ ᱛᱤᱧᱟ᱾ ᱚᱠᱟᱭᱮᱱᱟᱢ? ᱵᱟᱹᱧ ᱧᱮᱞ ᱧᱟᱢᱮᱫ ᱢᱮ ᱫᱚ᱾ ᱱᱚᱜᱼᱚᱭ ᱛᱚ, ᱱᱚᱜᱼᱚᱭ ᱛᱚ ᱟᱢ ᱥᱩᱨ ᱨᱮᱜᱮ ᱢᱤᱱᱟᱹᱧᱟ᱾ ᱢᱤᱨᱩ, ᱞᱟᱹᱭ ᱢᱮᱥᱮ᱾ ᱢᱤᱨᱩ, ᱚᱠᱚᱭ ᱫᱚᱭ ᱪᱤᱠᱟᱹ ᱠᱮᱫ ᱢᱮᱭᱟ? ᱚᱠᱚᱭᱮ ᱪᱤᱠᱟᱹ ᱠᱤᱫᱤᱧᱟ? ᱱᱚᱣᱟ ᱫᱚ ᱟᱞᱚᱢ ᱠᱩᱞᱤᱧᱟ ᱜᱚ᱾ ᱢᱟ, ᱤᱧ ᱫᱚᱧ ᱞᱟᱦᱟᱜ ᱠᱟᱱᱟ᱾ ᱢᱤᱨᱩ᱾ ᱟᱭᱳ, ᱟᱭᱳ ᱵᱟᱵᱟ ᱥᱟᱶ ᱟᱢ ᱫᱚ ᱥᱩᱠ ᱨᱮ ᱛᱟᱦᱮᱸ ᱠᱚᱜ ᱢᱮ᱾ ᱢᱤᱨᱩ᱾ ᱢᱤᱨᱩ᱾ ᱚ, ᱟᱨ ᱢᱤᱫᱴᱟᱝ ᱠᱟᱛᱷᱟ᱾ ᱪᱮᱫ ᱠᱟᱛᱷᱟ ᱢᱤᱨᱩ? ᱤᱧᱟᱜ ᱜᱩᱡᱩᱜ ᱠᱷᱚᱵᱚᱨ ᱫᱚ ᱫᱟᱭᱟ ᱠᱟᱛᱮ ᱟᱵᱩᱧ ᱫᱚ ᱟᱞᱚᱯᱮ ᱵᱟᱰᱟᱭ ᱦᱚᱪᱚᱭᱮᱭᱟ᱾ ᱪᱮᱫᱟᱜ ᱵᱟᱝ ᱥᱮ ᱤᱧ ᱫᱚ ᱤᱧ ᱛᱮᱜᱮᱧ ᱡᱟᱶᱟᱭ ᱟᱠᱟᱱᱟ᱾ ᱢᱤᱨᱩ, ᱢᱤᱨᱩ, ᱭᱳ, ᱵᱟᱵᱟ, ᱫᱩ, ᱞᱚᱜᱚᱱ ᱪᱚᱞᱚ, ᱵᱟᱹᱦᱩ ᱫᱚ ᱦᱟᱥᱯᱟᱛᱟᱞ ᱵᱚᱱ ᱤᱫᱤᱭᱮᱭᱟ᱾ ᱪᱮᱫ ᱦᱩᱭᱩᱜᱼᱟ ᱵᱟᱹᱵᱩ ᱦᱟᱥᱯᱟᱛᱟᱞ ᱤᱫᱤ ᱠᱟᱛᱮ ᱫᱚ? ᱡᱟᱦᱟᱸ ᱦᱩᱭ ᱛᱮᱱᱟᱜ ᱚᱱᱟ ᱢᱟ ᱦᱩᱭᱮᱱ᱾ ᱦᱩᱭᱱᱟ? ᱪᱮᱫ? ᱢᱤᱨᱩ, ᱢᱤᱨᱩ, ᱵᱟᱢ ᱨᱚᱲ ᱠᱟᱱ ᱫᱚ? ᱢᱤᱨᱩ, ᱢᱤᱨᱩ, ᱢᱤᱨᱩ᱾ ᱢᱤᱨᱩ ᱵᱟᱹᱱᱩᱜ ᱮᱭᱟ᱾ ᱪᱮᱫ ᱩᱱᱟᱹᱝ ᱫᱚᱢ ᱩᱭᱦᱟᱹᱨᱮᱫᱼᱟ ᱵᱮᱴᱟ? ᱵᱟᱹᱦᱩ ᱵᱟᱹᱱᱩᱜ ᱜᱮᱭᱟ, ᱢᱮᱱᱠᱷᱟᱱ ᱮᱸᱜᱟᱢ ᱟᱹᱯᱩᱧ ᱛᱚ ᱵᱟᱧᱪᱟᱣ ᱢᱮᱱᱟᱜ ᱞᱤᱧ ᱜᱮᱭᱟ᱾ ᱩᱱᱤ ᱵᱟᱹᱦᱩ ᱫᱚ ᱦᱤᱲᱤᱧᱮᱢ᱾ ᱫᱟᱨᱟᱠᱟᱱ ᱯᱷᱟᱹᱜᱩᱱ ᱵᱚᱸᱜᱟ ᱨᱮ ᱵᱟᱯᱞᱟ ᱛᱮ ᱵᱟᱹᱦᱩ ᱞᱤᱧ ᱟᱹᱜᱩᱣᱟᱢᱟ᱾ ᱵᱟᱹᱦᱩ ᱫᱚ ᱵᱟᱹᱲᱤᱡ ᱫᱚ ᱵᱟᱭ ᱵᱟᱹᱲᱤᱡ ᱛᱟᱦᱮᱸ ᱠᱟᱱ᱾ ᱟᱫᱚ ᱞᱮᱠᱷᱟ ᱡᱚᱠᱷᱟ ᱨᱮ ᱡᱩᱫᱤ ᱚᱱᱠᱟ ᱜᱮ ᱛᱟᱦᱮᱱᱟ, ᱛᱚᱵᱮ ᱠᱷᱟᱱ ᱟᱵᱚ ᱫᱚ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱭᱳ, ᱭᱳ ᱜᱚ, ᱵᱟᱵᱟ, ᱫᱟᱭᱟ ᱠᱟᱛᱮ ᱵᱟᱹᱦᱩ ᱤᱫᱤ ᱠᱟᱛᱮ ᱤᱧ ᱫᱚ ᱪᱮᱫ ᱦᱚᱸ ᱟᱞᱚᱢ ᱢᱤᱛᱟᱹᱧᱟ ᱵᱟᱵᱟ᱾ ᱵᱮᱴᱟ, ᱪᱮᱫ ᱦᱚᱸ ᱟᱞᱚᱢ ᱢᱤᱛᱟᱹᱧᱟ᱾ ᱟᱞᱚᱢ ᱨᱟᱜᱟ ᱵᱮᱴᱟ, ᱪᱮᱫ ᱦᱚᱸ ᱟᱞᱚᱢ ᱢᱤᱛᱟᱹᱧᱟ᱾ ᱟᱞᱚᱢ ᱨᱟᱜᱟ᱾ ᱟᱢᱟᱜ ᱡᱤᱣᱤ ᱢᱚᱱᱮ ᱨᱟᱜᱟ, ᱱᱚᱝᱠᱟᱱ ᱠᱟᱹᱢᱤ ᱫᱚ ᱛᱤᱥ ᱦᱚᱸ ᱵᱟᱝᱞᱤᱧ ᱠᱟᱹᱢᱤ ᱟᱠᱟᱫᱟ ᱵᱟᱵᱟ, ᱟᱨ ᱛᱤᱥ ᱦᱚᱸ ᱵᱟᱝᱞᱤᱧ ᱠᱟᱹᱢᱤᱭᱟ᱾ ᱵᱮᱴᱟ, ᱟᱭᱢᱟ ᱧᱤᱫᱟᱹᱭᱮᱱᱟ᱾ ᱟᱫᱚ ᱪᱮᱫ ᱦᱚᱸ ᱟᱞᱚᱢ ᱩᱭᱦᱟᱹᱨᱟ ᱵᱮᱴᱟ, ᱟᱫᱚ ᱪᱮᱫ ᱦᱚᱸ ᱟᱞᱚᱢ ᱩᱭᱦᱟᱹᱨᱟ᱾ ᱢᱟ ᱡᱟᱹᱯᱤᱫ ᱢᱮ᱾ ᱮᱜᱳ, ᱡᱟᱹᱯᱤᱫ ᱠᱮᱫᱟᱢ? ᱦᱮᱸ, ᱡᱟᱹᱯᱤᱫ ᱢᱮ, ᱥᱩᱠ ᱛᱮ ᱡᱟᱹᱯᱤᱫ ᱢᱮ᱾ ᱦᱮᱸ ᱜᱳ, ᱟᱢ ᱠᱤ ᱤᱧ ᱟᱛᱮ ᱥᱚᱝᱥᱟᱨ ᱨᱮᱱᱟᱜ ᱨᱟᱹᱥᱠᱟᱹ ᱛᱟᱦᱮᱸ ᱠᱟᱱ ᱛᱟᱢᱟ? ᱥᱮ ᱟᱭᱳ ᱵᱟᱵᱟ ᱴᱷᱮᱱ ᱠᱷᱚᱱ ᱵᱤᱥ ᱮᱢ ᱠᱟᱛᱮ ᱜᱚᱡ ᱞᱟᱹᱜᱤᱫ ᱛᱮᱢ ᱟᱸᱰᱤᱡ ᱟᱹᱜᱩ ᱞᱤᱫᱤᱧᱟ? ᱟᱦ, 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 ᱢᱤᱨᱩ, ᱤᱠᱟᱹᱧ, ᱤᱠᱟᱹᱧ ᱢᱮ᱾ ᱤᱧᱤᱧ ᱤᱠᱟᱹ ᱢᱮ ᱨᱮᱦᱚᱸ ᱥᱟᱶᱛᱟ ᱫᱚ ᱛᱤᱥ ᱦᱚᱸ ᱵᱟᱭ ᱤᱠᱟᱹ ᱢᱮᱭᱟ᱾ ᱢᱤᱨᱩ, ᱢᱤᱨᱩ, ᱤᱠᱟᱹᱧ ᱢᱮ᱾ ᱟᱹᱰᱤ ᱢᱟᱨᱟᱝ, ᱟᱹᱰᱤ ᱢᱟᱨᱟᱝ ᱵᱟᱹᱲᱤᱡ ᱤᱧ ᱠᱟᱹᱢᱤ ᱠᱟᱫᱟ, ᱢᱤᱨᱩ᱾ ᱛᱮᱦᱮᱧ ᱥᱩᱢᱩᱝ ᱫᱚ ᱵᱟᱝ, ᱡᱩᱜᱽ ᱡᱩᱜᱽ ᱠᱷᱚᱱ ᱟᱢ ᱞᱮᱠᱟᱱ ᱟᱭᱢᱟ ᱞᱟᱞᱚᱪᱤᱭᱟᱹ ᱠᱚᱲᱟ ᱦᱚᱯᱚᱱ ᱜᱮ ᱡᱟᱸᱜᱟ ᱵᱩᱴᱟᱹ ᱨᱮ ᱴᱷᱟᱶ ᱮᱢᱚᱜ ᱨᱮᱱᱟᱜ ᱟᱸᱥ ᱩᱫᱩᱜ ᱠᱟᱛᱮ ᱤᱧ ᱞᱮᱠᱟᱱ ᱟᱭᱢᱟ ᱛᱤᱨᱞᱟᱹ ᱦᱚᱯᱚᱱ ᱟᱸᱰᱤᱡ ᱟᱹᱜᱩ ᱠᱟᱛᱮ ᱡᱤᱣᱤ ᱵᱟᱹᱛᱤ ᱯᱮ ᱤᱬᱤᱡ ᱟᱠᱟᱫ ᱛᱟᱠᱚᱣᱟ᱾ ᱢᱮᱱᱠᱷᱟᱱ ᱱᱚᱝᱠᱟ ᱞᱮᱠᱷᱟᱱ ᱪᱤᱠᱟᱹᱛᱮ ᱜᱟᱱᱚᱜᱼᱟ? ᱨᱤᱞᱟᱹᱢᱟᱞᱟ ᱠᱷᱮᱨᱣᱟᱞ ᱥᱟᱶᱛᱟ ᱫᱚ ᱛᱤᱥᱦᱚᱸ ᱟᱨ ᱪᱤᱠᱟᱹ ᱛᱮᱜᱮ ᱵᱟᱝ ᱥᱚᱥᱚᱱᱚᱜ ᱨᱮᱱᱟᱜ ᱥᱚᱨᱮᱥ ᱥᱩᱨ ᱨᱮᱵᱚᱱ ᱤᱫᱤ ᱥᱮᱴᱮᱨᱟ᱾ ᱥᱟᱹᱜᱩᱱ ᱥᱩᱵᱩᱫᱤᱭᱟᱹ ᱩᱭᱦᱟᱹᱨ ᱫᱚ ᱛᱤᱥᱦᱚᱸ ᱡᱤᱣᱤ ᱢᱚᱱᱮ ᱨᱮ ᱢᱚᱞᱚᱜ ᱟᱯᱮᱭᱟ᱾ ᱛᱤᱨᱞᱟᱹ ᱦᱚᱯᱚᱱ ᱜᱮ ᱥᱟᱶᱛᱟ ᱜᱷᱟᱨᱚᱸᱡᱽ ᱨᱮᱱ ᱢᱩᱫᱷᱩᱱ ᱠᱟᱱᱟ ᱠᱚ᱾ ᱫᱟᱭᱟ ᱠᱟᱛᱮ ᱚᱱᱟ ᱢᱩᱫᱷᱩᱱ ᱫᱚ ᱟᱞᱚᱯᱮ ᱨᱟᱹᱯᱩᱫᱟ᱾ ᱱᱚᱣᱟ ᱜᱮ ᱤᱧᱟᱹᱜ ᱱᱮᱦᱚᱨ ᱫᱚ᱾ ᱤᱧᱟᱹᱜ ᱱᱮᱦᱚᱨ ᱫᱚ ᱱᱚᱣᱟ ᱜᱮ᱾ ᱢᱤᱨᱩ, ᱢᱤᱨᱩ, ᱵᱟᱝ, ᱵᱟᱝᱟ ᱢᱤᱨᱩ, ᱵᱟᱝᱟ, ᱵᱟᱝᱞᱮ ᱨᱟᱹᱯᱩᱫᱟ᱾ ᱢᱤᱨᱩ, ᱵᱟᱝᱞᱮ ᱨᱟᱹᱯᱩᱫᱟ᱾ ᱪᱮᱫᱟᱜ ᱱᱚᱝᱠᱟᱱ ᱠᱩᱠᱢᱩᱧ ᱧᱮᱞ ᱠᱮᱫᱟ? ᱛᱚᱵᱮ ᱠᱤ ᱡᱟᱦᱟᱸᱧ ᱢᱚᱱᱮ ᱞᱮᱫᱟ ᱚᱱᱟᱜᱮ ᱥᱟᱹᱨᱤᱭᱟ? ᱪᱮᱫ ᱠᱷᱟᱹᱛᱤᱨ ᱢᱤᱨᱩᱭ ᱦᱟᱱᱟ ᱯᱩᱨᱤᱭᱮᱱᱟ, ᱚᱱᱟ ᱛᱚ ᱛᱚᱞᱟᱥ ᱠᱟᱛᱮ ᱵᱟᱹᱧ ᱧᱮᱞ ᱟᱠᱟᱫᱟ᱾ ᱪᱮᱫᱟᱜ ᱭᱩ ᱵᱟᱵᱟ ᱛᱟᱹᱠᱤᱱ ᱢᱤᱨᱩ ᱦᱟᱥᱯᱟᱛᱟᱞ ᱤᱫᱤ ᱠᱤᱱ ᱵᱟᱨᱚᱱ ᱠᱤᱫᱤᱧᱟ? ᱪᱮᱫᱟᱜ? ᱭᱩ ᱜᱳ! ᱭᱩ! ᱮ ᱭᱩ! ᱭᱩ! ᱚᱠᱟᱭᱮᱱᱟᱢ? ᱵᱮᱴᱟ, ᱪᱮᱫᱟᱜ ᱚᱱᱠᱟ ᱫᱚᱢ ᱦᱚᱦᱚᱭᱮᱫᱟ? ᱪᱮᱫ ᱪᱤᱠᱟᱹᱭᱮᱱᱟ ᱵᱟᱹᱵᱩ? ᱵᱟᱹᱦᱩ ᱫᱚ ᱪᱤᱠᱟᱹᱛᱮ ᱜᱚᱡ ᱮᱱᱟᱭ? ᱵᱮᱴᱟ, ᱢᱮᱫ ᱠᱤᱱ ᱫᱚ ᱪᱮᱫᱟᱜ ᱚᱱᱠᱟ ᱟᱨᱟᱜ ᱟᱠᱟᱱ ᱛᱟᱢᱟ? ᱵᱟᱹᱵᱩ, ᱡᱟᱦᱟᱸ ᱦᱩᱭ ᱟᱠᱟᱱᱟ, ᱚᱱᱟ ᱩᱴᱠᱟᱹᱣ ᱠᱟᱛᱮ ᱫᱚ ᱞᱟᱵᱷ ᱪᱮᱫ? ᱤᱧᱟᱜ ᱠᱩᱠᱞᱤ ᱨᱮᱱᱟᱜ ᱛᱮᱞᱟ ᱤᱢᱟᱹᱧ ᱵᱤᱱ᱾ ᱵᱟᱹᱦᱩ ᱫᱚ ᱪᱤᱠᱟᱹᱛᱮ ᱜᱚᱡ ᱮᱱᱟ? ᱪᱮᱫᱟᱜ ᱦᱟᱥᱯᱟᱛᱟᱞ ᱵᱟᱵᱤᱱ ᱤᱫᱤ ᱦᱚᱪᱚ ᱟᱠᱟᱫᱤᱧᱟ? ᱪᱮᱫᱟᱜ? ᱴᱷᱤᱠ ᱜᱮᱭᱟ, ᱟᱞᱚᱵᱤᱱ ᱞᱟᱹᱭᱟ᱾ ᱢᱟ ᱛᱚᱵᱮ, ᱟᱹᱵᱤᱱ ᱵᱟᱲᱮ ᱥᱩᱞᱩᱠ ᱛᱮ ᱛᱟᱦᱮᱱ ᱵᱤᱱ᱾ ᱱᱚᱜᱼᱚᱭ, ᱱᱚᱜᱼᱚ ᱱᱟ ᱵᱟᱵᱮᱨ ᱛᱮᱜᱮ ᱛᱮᱦᱮᱧ ᱫᱚᱧ ᱯᱟᱹᱥᱤ ᱜᱩᱡᱩᱜᱼᱟ᱾ ᱵᱮᱴᱟ, ᱚᱱᱠᱟ ᱫᱚ ᱵᱟᱝ ᱠᱚ ᱞᱟᱹᱭᱟ ᱵᱮᱴᱟ᱾ ᱵᱟᱹᱵᱩ, ᱚᱱᱠᱟᱱ ᱠᱟᱛᱷᱟ ᱫᱚ ᱟᱞᱚᱢ ᱞᱟᱹᱭᱟ᱾ ᱵᱩᱡᱽ ᱛᱤᱭᱳᱜ ᱟᱠᱟᱫᱟᱹᱧ, ᱟᱹᱵᱤᱱ ᱜᱮ᱾ ᱱᱚᱜᱼᱚᱭ, ᱱᱚᱜᱼᱚᱭ ᱵᱟᱵᱮᱨᱤᱧ ᱯᱚᱦᱨᱟᱣ ᱮᱱᱟ᱾ ᱵᱟᱝ ᱵᱮᱴᱟ, ᱵᱟᱝ, ᱡᱤᱭᱚᱱ ᱫᱚ ᱟᱞᱚᱢ ᱱᱚᱥᱟᱣ ᱛᱟᱢᱟ᱾ ᱠᱟᱹᱭᱫᱤ ᱫᱚ ᱟᱢ ᱵᱟᱵᱟ ᱛᱟᱹᱞᱤᱧ ᱜᱮ, ᱵᱟᱹᱦᱩ ᱫᱚ ᱟᱹᱞᱤᱧ ᱜᱮ ᱵᱤᱥ ᱮᱢ ᱠᱟᱛᱮ᱾ ᱪᱷᱤ, ᱪᱷᱤ, ᱪᱷᱤ! ᱟᱹᱵᱤᱱ ᱞᱮᱠᱟᱱ ᱟᱭᱳ ᱵᱟᱵᱟ ᱫᱚᱧ ᱦᱤᱨᱠᱟᱹ ᱟᱹᱵᱤᱱᱟ᱾ ᱱᱤᱨᱣᱟ ᱚᱞᱚᱜ ᱡᱤᱭᱚᱱ ᱰᱩᱜᱤ ᱠᱟᱛᱮ ᱟᱯᱱᱟᱨ ᱞᱮᱫᱮᱭᱟᱹᱧ, ᱟᱨ ᱟᱹᱵᱤᱱ ᱫᱚ ᱪᱷᱤ ᱭᱳ ᱪᱷᱤ! ᱟᱹᱵᱤᱱ ᱞᱮᱠᱟᱱ ᱟᱭᱳ ᱵᱟᱵᱟ ᱠᱷᱟᱹᱛᱤᱨ ᱛᱮᱦᱮᱧ ᱜᱷᱟᱨᱚᱸᱡᱽ ᱨᱮ ᱥᱩᱞᱩᱠ ᱵᱟᱹᱱᱩᱜᱼᱟ᱾ ᱟᱹᱵᱤᱱᱟᱜ ᱫᱚ ᱤᱠᱟᱹ ᱵᱟᱹᱱᱩᱜᱼᱟ ᱟᱭᱳ, ᱤᱠᱟᱹ ᱵᱟᱹᱱᱩᱜᱼᱟ ᱟᱹᱱᱤᱡ, ᱟᱹᱵᱤᱱᱟᱜ ᱫᱚ ᱤᱠᱟᱹ ᱵᱟᱹᱱᱩᱜᱼᱟ ᱟᱹᱱᱤᱡ᱾ ᱟᱸᱡᱚᱢ ᱠᱮᱫ ᱛᱟᱵᱚᱱᱟᱯᱮ ᱜᱟᱭᱟᱱ ᱱᱮᱦᱚᱨ᱾ ᱱᱚᱣᱟ ᱜᱟᱭᱟᱱ ᱨᱮ ᱥᱮᱞᱮᱫ ᱠᱚ ᱛᱟᱦᱮᱸ ᱠᱟᱱᱟ ᱢᱚᱱᱮ, ᱢᱮᱜᱷᱱᱟᱛᱷ ᱴᱩᱰᱩ, ᱢᱚᱱᱮ ᱮᱸᱜᱟᱛ, ᱢᱩᱝᱞᱤ ᱴᱩᱰᱩ, ᱢᱚᱱᱮ ᱟᱯᱟᱛ, ᱫᱩᱠᱷᱤᱨᱟᱢ ᱦᱟᱸᱥᱫᱟ, ᱡᱚᱜᱟ, ᱵᱚᱞᱚᱨᱟᱢ ᱢᱩᱨᱢᱩ, ᱢᱤᱨᱩ ᱟᱯᱟᱛ, ᱯᱚᱨᱤᱢᱚᱞ ᱦᱮᱢᱵᱽᱨᱚᱢ ᱟᱨ ᱢᱤᱨᱩ ᱨᱮᱫᱚ ᱠᱨᱤᱥᱱᱟ ᱢᱩᱨᱢᱩ᱾ ᱱᱚᱣᱟ ᱜᱟᱭᱟᱱ ᱫᱚ ᱚᱞ ᱟᱠᱟᱫᱟᱭ ᱠᱷᱮᱨᱣᱟᱞ ᱥᱚᱨᱮᱱ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱟᱨ ᱢᱤᱫ ᱜᱷᱟᱹᱲᱤᱡ ᱛᱟᱭᱚᱢ ᱟᱨᱦᱚᱸ ᱯᱮ ᱟᱸᱡᱚᱢᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱱᱚᱣᱟ ᱟᱠᱷᱲᱟ ᱨᱮ ᱟᱸᱡᱚᱢᱟᱯᱮ ᱥᱮᱨᱮᱧ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ, ᱨᱚᱵᱤᱞᱳᱪᱚᱱ ᱵᱟᱥᱠᱮ ᱟᱨ ᱥᱟᱶᱛᱮᱱ ᱠᱚᱣᱟᱜ ᱥᱮᱨᱮᱧ᱾ ᱟᱸᱡᱚᱢᱟᱯᱮ ᱠᱩᱲᱤ ᱜᱤᱫᱽᱨᱟᱹ ᱥᱚᱢᱟᱡᱽ ᱨᱮᱱ ᱵᱚᱡᱷᱟ ᱫᱚ ᱵᱟᱝ ᱠᱟᱱᱟ ᱠᱚ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱥᱩᱨᱩᱡᱽᱢᱩᱱᱤ ᱢᱩᱨᱢᱩ᱾